ᱥᱟᱡᱽᱱᱤ, ᱳ ᱢᱮᱨᱤ ᱡᱟᱱ, ᱟᱢ ᱪᱷᱟᱰᱟ ᱪᱮᱫ ᱦᱚᱸ ᱜᱟᱛᱮ ᱵᱟᱹᱧ ᱠᱷᱚᱡᱚᱜ ᱠᱟᱱ᱾ ᱳ ᱥᱟᱡᱽᱱᱤ, ᱳ ᱢᱮᱨᱤ ᱡᱟᱱ, ᱟᱢ ᱪᱷᱟᱰᱟ ᱪᱮᱫ ᱦᱚᱸ ᱜᱟᱛᱮ ᱵᱟᱹᱧ ᱠᱷᱚᱡᱚᱜ ᱠᱟᱱ᱾ ᱠᱷᱟᱹᱞᱤ ᱢᱤᱫ ᱫᱷᱟᱣ ᱡᱚᱦᱟᱨ ᱪᱚ ᱟᱹᱧ ᱢᱮ᱾ ᱟᱨᱮ ᱱᱟ! ᱢᱤᱫ ᱫᱷᱟᱣ ᱤᱧ ᱴᱷᱮᱱ ᱥᱩᱨᱩᱜ ᱢᱮ, ᱠᱷᱟᱹᱞᱤ ᱢᱤᱫ ᱫᱷᱟᱣ ᱡᱚᱦᱟᱨ ᱪᱚ ᱟᱹᱧ ᱢᱮ, ᱠᱷᱟᱹᱞᱤ ᱢᱤᱫ ᱫᱷᱟᱣ ᱤᱧ ᱴᱷᱮᱱ ᱥᱩᱨᱩᱜ ᱢᱮ᱾ ᱟᱨᱮ ᱵᱟᱦ, ᱟᱨᱮ ᱵᱟᱦ, ᱟᱨᱮ ᱵᱟᱦ! ᱱᱩᱱᱟᱹᱜ ᱫᱩᱞᱟᱹᱲ ᱥᱤᱵᱤᱞ ᱛᱟᱢᱟ, ᱦᱤᱲᱤᱧᱤᱧ ᱢᱮᱱ ᱨᱮᱦᱚᱸᱧ ᱫᱤᱥᱟᱹᱭᱮᱫ ᱢᱮ᱾ ᱜᱟᱛᱮ ᱪᱮᱫᱟᱜ ᱱᱩᱱᱟᱹᱜ ᱫᱩᱞᱟᱹᱲ ᱥᱤᱵᱤᱞ ᱛᱟᱢᱟ, ᱦᱤᱲᱤᱧᱤᱧ ᱢᱮᱱ ᱨᱮᱦᱚᱸᱧ ᱫᱤᱥᱟᱹᱭᱮᱫ ᱢᱮ᱾ ᱤᱧᱟᱹᱜ ᱫᱤᱞ ᱨᱮᱱ ᱟᱢᱜᱮ ᱥᱚᱞᱢᱟ, ᱤᱧ ᱠᱷᱚᱱ ᱵᱟᱹᱲᱛᱤᱧ ᱫᱩᱞᱟᱹᱲᱟᱢᱟ᱾ ᱤᱧᱟᱹᱜ ᱠᱩᱠᱢᱩ ᱨᱮᱱ ᱟᱢᱜᱮ ᱥᱟᱡᱽᱱᱤ, ᱛᱤᱥᱮᱢ ᱦᱩᱭᱩᱜ ᱛᱤᱧᱟ ᱜᱷᱟᱨᱚᱸᱡᱽ ᱨᱟᱹᱱᱤ᱾ ᱮᱱᱦᱚᱸ ᱱᱚᱣᱟ ᱢᱚᱱᱮ ᱟᱢᱜᱮ ᱠᱷᱚᱡᱽ ᱢᱮ ᱜᱷᱟᱱᱮ, ᱮᱱᱦᱚᱸ ᱱᱚᱣᱟ ᱢᱚᱱᱮ ᱟᱢᱜᱮ ᱠᱷᱚᱡᱽ ᱢᱮ ᱜᱷᱟᱱᱮ, ᱩᱠᱩ ᱪᱩᱠᱩ ᱫᱟᱱᱟᱝ ᱨᱮᱢ ᱛᱟᱦᱮᱱᱟ, ᱛᱟᱦᱮᱱᱟ, ᱛᱟᱦᱮᱱᱟ᱾ ᱜᱟᱛᱮ ᱫᱮᱞᱟ ᱥᱩᱨᱩᱜ ᱢᱮ, ᱜᱟᱛᱮ ᱫᱮᱞᱟ ᱥᱚᱫᱚᱨᱚᱜ ᱢᱮ᱾ ᱵᱟᱦ! ᱜᱟᱛᱮ ᱫᱮᱞᱟ ᱥᱩᱨᱩᱜ ᱢᱮ, ᱜᱟᱛᱮ ᱫᱮᱞᱟ ᱥᱚᱫᱚᱨᱚᱜ ᱢᱮ᱾ ᱫᱩᱞᱟᱹᱲ ᱜᱟᱛᱮ ᱚᱠᱟᱨᱮ ᱢᱮᱱᱟᱢ? ᱫᱤᱱᱟᱹᱢ ᱦᱤᱞᱳᱜ ᱟᱢᱜᱤᱧ ᱛᱟᱺᱜᱤ ᱠᱟᱢ ᱠᱟᱱ᱾ ᱮ ᱫᱩᱞᱟᱹᱲ ᱜᱟᱛᱮ ᱚᱠᱟᱨᱮ ᱢᱮᱱᱟᱢ? ᱫᱤᱱᱟᱹᱢ ᱦᱤᱞᱳᱜ ᱟᱢᱜᱤᱧ ᱛᱟᱺᱜᱤ ᱠᱟᱢ ᱠᱟᱱ᱾ ᱟᱢᱟᱜ ᱫᱩᱞᱟᱹᱲ ᱯᱟᱞᱮ ᱤᱧ ᱨᱮ, ᱤᱧᱟᱜ ᱫᱩᱞᱟᱹᱲ ᱯᱟᱞᱮ ᱟᱢ ᱨᱮ, ᱤᱧᱟᱜ ᱫᱩᱞᱟᱹᱲ ᱯᱟᱞᱮ ᱟᱢ ᱨᱮ, ᱟᱢᱟᱜ ᱫᱩᱞᱟᱹᱲ ᱯᱟᱞᱮ ᱤᱧ ᱨᱮ᱾ ᱯᱟᱹᱦᱤᱞ ᱧᱟᱯᱟᱢ ᱫᱩᱞᱟᱹᱲ ᱫᱟᱞᱩ ᱜᱷᱟᱴ ᱨᱮ, ᱫᱚᱥᱟᱨ ᱧᱟᱯᱟᱢ ᱫᱩᱞᱟᱹᱲ ᱠᱤᱭᱟᱹ ᱰᱟᱹᱰᱤ ᱨᱮ᱾ ᱜᱟᱛᱮ ᱟᱢᱨᱮ ᱢᱚᱱᱮ ᱤᱧᱟᱹᱜ ᱛᱚᱞᱮᱱ ᱛᱤᱧᱟᱹ᱾ ᱜᱟᱛᱮ ᱟᱢᱨᱮ ᱢᱚᱱᱮ ᱤᱧᱟᱹᱜ ᱛᱚᱞᱮᱱ ᱛᱤᱧᱟᱹ᱾ ᱴᱚᱞᱟ ᱨᱮᱱ ᱦᱤᱨᱳ ᱠᱟᱹᱱᱟᱹᱧ, ᱚᱞᱚᱜ ᱯᱟᱲᱦᱟᱣ ᱨᱮᱱ ᱡᱤᱨᱳ ᱠᱟᱹᱱᱟᱹᱧ᱾ ᱯᱟᱹᱣᱨᱟᱹ ᱪᱟᱠᱷᱟ ᱪᱟᱠᱷᱟ ᱵᱤᱴᱤ ᱛᱚᱜᱚᱡ ᱢᱟᱥᱮᱧ ᱪᱮᱫ ᱟᱠᱟᱫ᱾ ᱪᱟᱠᱷᱱᱟ ᱢᱮᱥᱟᱞ ᱥᱩᱠᱨᱤ ᱠᱩᱴᱤ, ᱵᱟᱹᱧ ᱠᱷᱚᱡᱚᱜᱼᱟ ᱦᱟ ᱵᱟᱹᱴᱤ ᱵᱟᱹᱴᱤ, ᱵᱟᱹᱧ ᱠᱷᱚᱡᱚᱜᱼᱟ ᱦᱟ ᱵᱟᱹᱴᱤ᱾ ᱮ ᱛᱟᱞᱟ ᱢᱟᱹᱭ, ᱮ ᱦᱚᱯᱚᱱ ᱵᱤᱴᱤ, ᱥᱟᱨᱮ ᱵᱟᱨᱮ ᱫᱩᱞᱟᱹᱲ ᱛᱮ ᱟᱞᱮ ᱠᱚᱲᱟ ᱯᱮᱨᱮ ᱠᱟᱞᱮ ᱯᱮ᱾ ᱮᱵᱟᱨ ᱟᱯᱮ ᱠᱚᱯᱮ ᱵᱟᱲᱟᱭ ᱜᱮᱭᱟ, ᱟᱹᱰᱤ ᱢᱚᱡᱽ ᱜᱮᱞᱤᱧ ᱦᱤᱡᱩᱜᱼᱟ᱾ ᱠᱚ ᱟᱨ ᱢᱤᱫᱴᱟᱝ ᱵᱷᱤᱰᱤᱭᱳ ᱨᱮ ᱥᱟᱹᱜᱩᱱ ᱫᱟᱨᱟᱢ᱾ ᱛᱚ ᱛᱮᱦᱮᱧ ᱨᱟᱡᱤᱵ ᱦᱮᱡ ᱠᱟᱱᱟ ᱥᱚᱢᱚᱥᱥᱟ ᱱᱤᱭᱮ, ᱟᱨ ᱤᱧ ᱢᱮᱛᱟ ᱫᱟ ᱢᱤᱫᱴᱟᱝ ᱥᱮᱨᱮᱧ ᱤᱧ ᱵᱟᱠᱷᱨᱟ, ᱢᱤᱫᱴᱟᱝ ᱜᱟᱛᱮ ᱠᱚᱲᱟ ᱵᱟᱠᱷᱨᱟ ᱞᱟᱹᱜᱤᱫ ᱥᱮᱨᱮᱧ, ᱵᱚᱞᱮ ᱥᱩᱴᱤᱝ ᱯᱷᱟᱸᱠᱟ ᱯᱷᱟᱸᱠᱟ ᱴᱟᱭᱤᱢ ᱨᱮ ᱥᱩᱴᱤᱝ ᱵᱟᱲᱟᱭ ᱜᱮᱭᱟ ᱛᱚ᱾ ᱛᱚ ᱦᱤᱡᱩᱜ ᱠᱟᱱᱟᱭ, ᱫᱮᱞᱟ ᱦᱮᱡ ᱮᱱᱟᱭ ᱯᱟᱥᱮᱡ, ᱯᱷᱳᱱ ᱟᱭ ᱞᱟᱹᱜᱤᱫ ᱦᱟᱸᱜ, ᱴᱷᱤᱠ ᱜᱮᱭᱟ, ᱟᱨ ᱧᱮᱞ ᱦᱚᱪᱚᱭᱮᱫ ᱵᱚᱱᱟ ᱚᱠᱟᱨᱮ ᱢᱮᱱᱟᱭᱟ᱾ ᱟᱨ ᱞᱮ ᱧᱟᱯᱟᱢᱟ᱾ ᱟᱹᱰᱤ ᱫᱤᱱ ᱡᱩᱛᱤᱱ ᱛᱟᱭᱚᱢ ᱛᱮ ᱯᱷᱮᱥᱵᱩᱠ ᱨᱮ ᱯᱨᱚᱵᱞᱮᱢ ᱥᱚᱞᱵᱷ ᱛᱤᱧ ᱢᱮ, ᱤᱧ ᱥᱮᱨᱮᱧ ᱦᱟᱸᱜ ᱮᱢᱟᱢ ᱠᱟᱱᱟ ᱢᱤᱫᱴᱟᱝ᱾ ᱥᱮᱨᱮᱧ ᱮ ᱤᱢᱟᱹᱧ ᱠᱟᱱᱟ, ᱤᱧ ᱡᱩᱛ ᱠᱟᱛᱮ ᱪᱚᱞᱚ᱾ ᱟᱡ ᱚᱱᱟ ᱤᱢᱟᱹᱧᱟ, ᱤᱧ ᱱᱚᱣᱟᱧ ᱮᱢᱟᱭᱟ, ᱜᱮᱭᱟᱱᱤᱧ ᱮᱢᱟᱭᱟ, ᱟᱡ ᱤᱧ ᱥᱮᱨᱮᱧ ᱮᱢᱟᱹᱧᱟ, ᱵᱟᱥ᱾ ᱛᱟᱦᱞᱮ ᱥᱴᱩᱰᱤᱭᱳ ᱪᱟᱞᱟᱣ ᱞᱮᱱ ᱜᱮ, ᱟᱨ ᱚᱵᱤᱱᱟᱥ ᱟᱨ ᱪᱮᱫ ᱠᱚ ᱵᱟᱹᱲᱤᱡ ᱠᱟᱱ ᱛᱟᱭᱟ, ᱴᱷᱤᱠ ᱜᱮᱭᱟ? ᱪᱚᱞᱚ, ᱴᱷᱤᱠ ᱜᱮᱭᱟ᱾ ᱟᱹᱰᱤ ᱫᱤᱱ ᱵᱟᱫ ᱤᱧ ᱨᱮᱱ ᱜᱟᱛᱮ ᱠᱚᱲᱟ ᱚᱵᱤᱱᱟᱥ ᱛᱟᱠᱚ ᱱᱚᱝᱠᱟ ᱠᱤᱱ ᱚᱲᱟᱜ ᱛᱟᱦᱮᱸ ᱠᱟᱱᱟ, ᱟᱹᱰᱤ ᱫᱤᱱ ᱵᱟᱫ ᱯᱟᱠᱟ ᱫᱚᱞᱟᱱ ᱦᱩᱭ ᱠᱟᱱᱟ, ᱥᱴᱩᱰᱤᱭᱳ ᱦᱩᱭ ᱠᱟᱱᱟ᱾ ᱪᱚᱞᱚ ᱵᱷᱤᱛᱨᱤ ᱥᱮᱫ ᱵᱚᱞᱚ ᱞᱮᱱ ᱜᱮ, ᱟᱨ ᱟᱞᱮ ᱜᱟᱛᱮ ᱠᱚᱲᱟ ᱚᱠᱚᱭ ᱠᱚ ᱢᱮᱱᱟᱜ ᱠᱚᱣᱟ, ᱟᱞᱳᱪᱚᱱᱟ ᱠᱟᱜ ᱞᱮᱜᱮ᱾ ᱟᱭᱢᱟ ᱫᱤᱱ ᱵᱟᱫ ᱛᱤᱱ ᱚᱲᱟᱜ ᱠᱷᱚᱡ ᱯᱟᱠᱟ ᱚᱲᱟᱜ ᱧᱮᱞ ᱠᱮᱫ ᱠᱚᱣᱟ, ᱟᱞᱮ ᱞᱮᱠᱟ ᱚᱲᱟᱜ ᱠᱟᱱᱟ᱾ ᱴᱷᱤᱠ ᱜᱮᱭᱟ, ᱪᱚᱞᱚ ᱵᱷᱤᱛᱨᱤ ᱥᱮᱫ ᱧᱟᱯᱟᱢ ᱦᱚᱪᱚ ᱵᱚᱱᱟ, ᱚᱠᱚᱭ ᱠᱚ ᱢᱮᱱᱟᱜ ᱠᱚᱣᱟ᱾ ᱤᱧ ᱥᱮᱴᱮᱨ ᱮᱱᱟ, ᱟᱫᱚ ᱟᱭᱢᱟ ᱫᱤᱱ ᱠᱷᱚᱡ ᱱᱩᱭᱟᱜ ᱦᱚᱸ ᱰᱤᱢᱟᱱᱰ ᱟᱨ ᱤᱧᱟᱹᱜ ᱦᱚᱸ ᱧᱟᱯᱟᱢ ᱧᱟᱯᱟᱢ, ᱟᱫᱚ ᱪᱮᱫ ᱠᱚ ᱢᱮᱛᱟᱜ ᱠᱟᱱ ᱵᱟᱲᱟᱭ ᱜᱮᱭᱟ ᱯᱮ, ᱤᱧ ᱢᱳᱵᱟᱭᱤᱞ ᱡᱩᱛ ᱨᱤᱯᱮᱭᱟᱨᱤᱝ ᱦᱟᱯ ᱥᱚᱯᱷᱴᱣᱮᱭᱟᱨ ᱤᱭᱟᱹ ᱠᱚᱧ ᱪᱮᱫ ᱟᱠᱚ ᱠᱟᱱᱟ, ᱟᱫᱚ ᱥᱚᱢᱚᱭ ᱵᱟᱝ ᱧᱟᱢᱚᱜ ᱠᱟᱱᱟ, ᱴᱤᱪᱤᱝ ᱨᱮ ᱚᱵᱚᱥᱛᱟ᱾ ᱟᱨ ᱥᱮᱨᱮᱧ ᱡᱩᱫᱤ ᱪᱮᱫ ᱥᱟᱱᱟᱭᱮᱫ ᱯᱮ ᱠᱷᱟᱡ ᱫᱚ ᱢᱮᱱᱟᱭᱟ ᱨᱟᱡᱤᱵ ᱵᱟᱹᱵᱩ, ᱥᱟᱞᱟᱜ ᱯᱮ ᱡᱳᱜᱟᱡᱳᱜᱽ᱾ ᱟᱨ ᱨᱟᱡᱤᱵ ᱵᱟᱹᱵᱩ ᱛᱮᱦᱮᱧ ᱟᱭᱟᱜ ᱢᱚᱪᱟ ᱛᱮ ᱞᱟᱹᱭᱟ ᱪᱮᱫ ᱞᱟᱹᱜᱤᱫ ᱤᱧ ᱴᱷᱮᱡ ᱦᱮᱡ ᱥᱮᱴᱮᱨ ᱠᱟᱱᱟ, ᱛᱷᱚᱲᱟ ᱜᱟᱱ ᱞᱟᱹᱭ ᱛᱟᱵᱚᱱ ᱢᱮ᱾ ᱛᱷᱚᱲᱟ ᱜᱟᱱ ᱫᱚ, ᱛᱷᱚᱲᱟ ᱟᱢᱟᱜ ᱵᱷᱤᱰᱤᱭᱳ ᱧᱮᱞ ᱵᱟᱲᱟᱭᱮᱫᱟ, ᱟᱫᱚ ᱡᱚᱛᱤᱱ ᱫᱟ ᱟᱹᱰᱤ ᱠᱷᱟᱥ ᱦᱚᱲ ᱠᱟᱱ ᱛᱤᱧᱟᱹᱭ, ᱟᱭᱢᱟ ᱫᱤᱱ ᱠᱷᱚᱱ ᱜᱮ ᱯᱚᱨᱤᱪᱚᱭ, ᱟᱫᱚ ᱤᱱᱟᱹ ᱢᱟᱱᱮ ᱡᱟᱹᱥᱛᱤ ᱤᱭᱩᱴᱩᱵᱽ ᱨᱮᱜᱮ ᱫᱷᱮᱭᱟᱱ, ᱤᱭᱩᱴᱩᱵᱽ ᱪᱮᱱᱮᱞ ᱱᱤᱡᱮᱨᱟᱜ ᱤᱭᱩᱴᱩᱵᱽ ᱨᱮᱜᱮ᱾ ᱟᱫᱚ ᱡᱚᱛᱤᱱ ᱫᱟ ᱵᱷᱤᱰᱤᱭᱳ ᱧᱮᱞ ᱮᱫᱟ ᱠᱤᱪᱷᱩ ᱫᱤᱱ ᱠᱷᱚᱱ ᱠᱟᱡᱟᱠ, ᱢᱟᱱᱮ FB ᱨᱮᱱᱟᱜ ᱦᱚᱸ ᱵᱚᱞᱮ ᱰᱚᱞᱟᱨ ᱦᱤᱡᱩᱜ ᱠᱟᱱᱟ, ᱛᱚ ᱨᱤᱞᱥ ᱯᱷᱳᱱ, ᱦᱮᱸ ᱥᱮ ᱵᱟᱝ? ᱚᱱᱟ ᱰᱚᱞᱟᱨ ᱦᱤᱡᱩᱜ ᱠᱟᱱᱟ᱾ ᱛᱚ ᱟᱭᱢᱟ ᱫᱤᱱ ᱤᱧ ᱯᱷᱳᱱ ᱵᱟᱲᱟ ᱟᱫᱮ ᱛᱟᱦᱮᱱᱟ, ᱡᱚᱛᱤᱱ ᱫᱟ ᱟᱯᱮ ᱥᱮᱫ ᱪᱟᱞᱟᱜ ᱠᱷᱟᱡ ᱥᱴᱩᱰᱤᱭᱳ ᱱᱤᱭᱟᱹ, ᱱᱩᱭᱟᱜ ᱚᱲᱟᱜ ᱫᱚ ᱱᱚᱛᱮ ᱰᱤᱡᱮ ᱚᱵᱤᱱᱟᱥ ᱫᱟᱫᱟ ᱚᱲᱟᱜ ᱯᱟᱥᱮ ᱨᱮ᱾ 5, 10 ᱠᱤᱞᱳᱢᱤᱴᱟᱨ᱾ ᱟᱫᱚ ᱱᱩᱭ ᱫᱟᱫᱟᱧ ᱯᱷᱳᱱ ᱞᱮᱫ ᱛᱟᱦᱮᱱᱟ, ᱡᱚᱛᱤᱱ ᱫᱟ ᱢᱮᱛᱟᱭ ᱠᱟᱱᱟ, ᱰᱚᱞᱟᱨ ᱤᱧᱟᱹᱜ ᱦᱟᱡᱟᱨ ᱠᱟᱱᱟ ᱛᱤᱧ᱾ ᱛᱚ ᱛᱷᱚᱲᱟ ᱤᱭᱩᱴᱩᱵᱽ ᱨᱮ ᱡᱩᱫᱟᱹ ᱧᱚᱜ ᱜᱮᱭᱟ, ᱱᱤᱭᱟᱹ ᱨᱮ ᱛᱷᱚᱲᱟ ᱡᱩᱫᱟᱹ ᱧᱚᱜ ᱜᱮᱭᱟ᱾ ᱟᱫᱚ ᱢᱟᱱᱮ ᱠᱟᱛᱷᱟ ᱥᱟᱯᱷᱟ ᱠᱟᱛᱷᱟᱧ ᱞᱟᱹᱭ ᱟᱯᱮ ᱠᱟᱱᱟ, ᱥᱮᱨᱮᱧ ᱱᱚᱞᱮᱡᱽ ᱫᱚ ᱯᱩᱨᱟᱹ ᱢᱮᱱᱟᱜ ᱛᱟᱭᱟ, ᱯᱟᱲᱦᱟᱣ ᱱᱚᱞᱮᱡᱽ ᱯᱩᱨᱟᱹ ᱢᱮᱱᱟᱜ ᱛᱟᱭᱟ, ᱡᱚᱛᱚ᱾ ᱟᱫᱚ ᱢᱟᱱᱮ ᱴᱮᱠᱱᱤᱠ ᱫᱚ, ᱢᱟᱱᱮ ᱱᱚᱣᱟ ᱫᱚ ᱠᱳᱱᱳ ᱡᱚᱛᱚ ᱦᱚᱲᱟᱜ ᱫᱚ ᱡᱚᱛᱚ ᱱᱚᱞᱮᱡᱽ ᱛᱟᱦᱮᱱᱟ, ᱚᱱᱟ ᱫᱚ ᱵᱟᱝ᱾ ᱤᱧ ᱡᱮᱢᱚᱱ ᱤᱧ ᱥᱮᱨᱮᱧ ᱠᱷᱟᱡ ᱫᱚ, ᱮ ᱜᱟᱛᱮ ᱩᱲᱮ ᱭᱳ, ᱢᱟᱱᱮ ᱵᱟᱝ ᱦᱩᱭᱩᱜ ᱛᱤᱧᱟᱹ᱾ ᱚᱱᱟ ᱫᱚ ᱱᱩᱭ ᱴᱷᱮᱱ ᱴᱮᱞᱮᱱᱴ ᱢᱮᱱᱟᱜᱼᱟ᱾ ᱡᱚᱛᱚ ᱦᱚᱲ ᱴᱷᱮᱱ ᱫᱚ ᱡᱚᱛᱚ ᱴᱮᱞᱮᱱᱴ ᱫᱚ ᱛᱟᱦᱮᱱᱟ ᱵᱚᱭᱦᱟ, ᱥᱮ ᱵᱟᱝ? ᱵᱟᱝ᱾ ᱚᱵᱤᱱᱟᱥ ᱴᱷᱮᱱ ᱢᱤᱭᱩᱡᱤᱠ ᱮ ᱵᱟᱲᱟᱭᱟ, ᱞᱟᱝ ᱵᱟᱲᱟᱭᱟ? ᱵᱟᱞᱟᱝ ᱵᱟᱲᱟᱭᱟ᱾ ᱵᱟᱞᱟᱝ ᱵᱟᱲᱟᱭᱟ᱾ ᱛᱚ ᱚᱱᱠᱟ ᱜᱮ ᱤᱧ ᱴᱷᱮᱱ ᱠᱩᱞᱤ ᱵᱩᱡᱷᱟᱹᱣ ᱦᱮᱡ ᱠᱟᱱᱟ, ᱟᱫᱚ ᱤᱧ ᱢᱮᱛᱟᱭ ᱠᱟᱱᱟ, ᱡᱚᱠᱷᱚᱱ ᱤᱧ ᱧᱟᱯᱟᱢᱚᱜ ᱠᱷᱟᱡ, ᱥᱚᱢᱚᱭ ᱤᱧ ᱧᱟᱢ ᱠᱷᱟᱡ, ᱚᱵᱚᱥᱥᱳᱭ ᱤᱧ ᱦᱮᱞᱯ ᱢᱮᱭᱟ᱾ ᱩᱱᱟᱹᱜ ᱫᱤᱱ ᱠᱷᱚᱡ ᱪᱤᱱᱟ ᱯᱚᱨᱤᱪᱚᱭ ᱢᱮᱱᱟᱜᱼᱟ, ᱪᱮᱫᱟᱜ ᱵᱟᱹᱧ ᱦᱮᱞᱯ ᱢᱮᱭᱟ? ᱟᱨ ᱡᱚᱛᱚ ᱚᱰᱤᱭᱮᱱᱥ ᱠᱚᱧ ᱞᱟᱹᱭ ᱯᱮᱭᱟ, ᱢᱟᱱᱮ FB ᱨᱮᱦᱚᱸ ᱡᱚᱛᱚ ᱯᱚᱭᱥᱟ ᱰᱚᱞᱟᱨ ᱦᱤᱡᱩᱜ ᱠᱟᱱᱟ᱾ ᱯᱷᱮᱥᱵᱩᱠ ᱨᱮ ᱵᱚᱞᱛᱮ ᱦᱮᱸ, ᱜᱮᱞᱮ᱾ ᱯᱷᱮᱥᱵᱩᱠ ᱨᱮ ᱵᱚᱞᱮ ᱰᱚᱞᱟᱨ ᱦᱤᱡᱩᱜ ᱠᱟᱱᱟ᱾ ᱟᱨ ᱡᱟᱦᱟᱸᱭ ᱠᱚᱲᱟ ᱠᱚ ᱢᱟᱱᱮ ᱨᱤᱞᱥ ᱵᱷᱤᱰᱤᱭᱳ ᱟᱹᱰᱤ ᱡᱳᱨ ᱵᱚᱱ ᱵᱮᱱᱟᱣ ᱮᱫᱟ, ᱟᱨ ᱡᱚᱛᱚ ᱦᱚᱲ ᱫᱚ ᱵᱟᱵᱚᱱ ᱵᱟᱲᱟᱭᱟ, ᱤᱧ ᱦᱚᱸ ᱡᱮᱢᱚᱱ ᱨᱤᱞᱥ ᱵᱷᱤᱰᱤᱭᱳ ᱮᱢᱱᱤᱧ ᱟᱯᱞᱳᱰ ᱵᱟᱲᱟᱭᱟ ᱡᱟᱦᱟᱸ ᱞᱮᱠᱟ ᱥᱚᱠ ᱧᱮᱞ ᱛᱮ, ᱵᱟᱲᱟᱭᱟ᱾ ᱥᱚᱠ ᱞᱟᱹᱜᱤᱫ᱾ ᱦᱮᱸ, ᱥᱚᱠ ᱛᱮ᱾ ᱛᱚ ᱱᱚᱰᱮ ᱠᱷᱚᱱ ᱯᱚᱭᱥᱟ ᱤᱱᱠᱟᱢᱚᱜ ᱠᱟᱱᱟ, ᱟᱯᱮᱧ ᱞᱟᱹᱭ ᱯᱮ ᱠᱟᱱᱟ᱾ ᱛᱚ ᱡᱟᱦᱟᱸᱭ ᱡᱩᱫᱤ ᱢᱟᱱᱮ ᱟᱯᱮ ᱦᱚᱸ ᱯᱚᱭᱥᱟ ᱠᱟᱢᱟᱭ ᱥᱟᱱᱟᱭᱮᱫ ᱯᱮ ᱠᱷᱟᱱ ᱡᱚᱛᱤᱱ ᱫᱟ ᱥᱟᱛᱮ ᱯᱮ ᱡᱳᱜᱟᱡᱳᱜᱽ ᱛᱟᱵᱚᱱᱟ᱾ ᱴᱷᱤᱠ ᱜᱮᱭᱟ᱾ ᱡᱚᱛᱤᱱ ᱫᱟ ᱪᱮᱫ ᱛᱮ ᱢᱮᱱᱟᱜ ᱛᱟᱢᱟ? ᱟᱢᱟᱜ ᱡᱚᱛᱤᱱ ᱫᱟ ᱴᱩᱨ ᱵᱞᱚᱜ ᱡᱚᱛᱤᱱ, ᱫᱟᱬᱟᱱ ᱪᱟᱹᱴᱩᱣᱟᱹ, ᱢᱟᱱᱮ ᱠᱟᱛᱷᱟ ᱦᱩᱭᱩᱜ ᱠᱟᱱᱟ, ᱪᱟᱹᱴᱩᱣᱟᱹ ᱠᱚᱲᱟ ᱫᱟᱬᱟᱱ᱾ ᱚᱱᱟ ᱨᱮ ᱱᱩᱭ ᱛᱮ ᱢᱮᱥᱮᱧᱡᱟᱨ ᱥᱮ ᱡᱮᱴᱟ ᱦᱟᱭ ᱦᱮᱞᱳ ᱫᱟᱲᱮᱭᱟᱜᱼᱟ, ᱚᱸᱰᱮ ᱠᱟᱛᱮ ᱠᱩᱞᱤ ᱵᱩᱡᱷᱟᱹᱣ ᱫᱟᱲᱮᱭᱟᱜᱼᱟ᱾ ᱴᱷᱤᱠ ᱜᱮᱭᱟ, ᱢᱟ ᱫᱟᱫᱟ ᱤᱧᱟᱹᱜ ᱦᱚᱸ ᱵᱚᱞᱮ᱾ ᱱᱚᱰᱮ ᱤᱧ ᱞᱟᱹᱭᱟᱢ ᱠᱟᱱᱟ, ᱟᱨ ᱢᱤᱫᱴᱟᱝ ᱵᱚᱸᱜᱟ ᱠᱟᱛᱷᱟ, ᱢᱟᱱᱮ ᱞᱟᱹᱭ ᱯᱮ ᱠᱟᱹᱱᱟᱹᱧ, ᱢᱟᱱᱮ ᱠᱟᱛᱷᱟ ᱫᱚ ᱦᱩᱭᱩᱜ ᱠᱟᱱᱟ ᱪᱮᱫ, ᱥᱟᱨᱟ ᱡᱤᱵᱚᱱ ᱫᱚ ᱡᱟᱦᱟᱸᱭ ᱴᱷᱮᱱ ᱫᱚ ᱟᱢ ᱫᱚ ᱥᱚᱵ ᱥᱚᱢᱚᱭ ᱡᱚᱛᱚ ᱦᱚᱲ ᱫᱚ ᱴᱟᱭᱤᱢ ᱫᱚ ᱵᱟᱢ ᱮᱢ ᱫᱟᱲᱮᱭᱟᱜᱼᱟ᱾ ᱦᱮᱸ᱾ ᱛᱚ ᱚᱱᱟᱛᱮ ᱵᱟᱠᱷᱟᱡ ᱯᱮ ᱢᱮᱱᱟ, ᱟᱢ ᱜᱮ ᱚᱛᱟᱭ ᱛᱟᱭ ᱢᱮ, ᱟᱢ ᱜᱮ ᱥᱚᱞᱵᱷ ᱛᱟᱭ ᱢᱮ᱾ ᱤᱧ ᱛᱤᱦᱤᱧ ᱮᱢᱚᱱᱤᱧ ᱪᱮᱫ ᱦᱚᱴᱚ ᱟᱭᱟ ᱡᱮ ᱨᱟᱡᱤᱵ ᱵᱚᱭᱦᱟ ᱪᱤᱨᱚ ᱡᱤᱵᱚᱱᱮ ᱫᱤᱥᱟᱹᱧᱟ ᱟᱨ ᱟᱡᱛᱮᱭ ᱠᱟᱹᱢᱤᱭᱟ᱾ ᱵᱟᱨ ᱵᱟᱨ ᱤᱧ ᱚᱱᱟ ᱢᱟᱱᱮ ᱡᱮᱱᱚ ᱵᱚᱱ ᱵᱟᱝ ᱦᱩᱭᱩᱜ ᱛᱟᱭᱟ, ᱤᱧ ᱯᱷᱳᱱᱟ ᱡᱩᱛᱤᱱ ᱫᱟ ᱡᱮ ᱱᱚᱝᱠᱟ ᱥᱮ ᱦᱟᱱᱠᱟ᱾ ᱛᱚ ᱮᱢᱚᱱ ᱤᱧ ᱞᱟᱹᱭᱟᱢ ᱠᱟᱱᱟ, ᱥᱟᱯᱳᱨᱴ ᱤᱧ ᱵᱚᱠᱥ ᱨᱮ ᱵᱚᱞᱚᱜ ᱢᱮ, ᱵᱚᱞᱚᱜ ᱢᱮ᱾ ᱞᱟᱹᱭᱟᱭ ᱠᱟᱱᱟ᱾ ᱚᱱᱮ, ᱴᱷᱤᱠ, ᱴᱷᱤᱠ, ᱞᱟᱛᱟᱨ ᱥᱮᱫ᱾ ᱞᱟᱛᱟᱨ ᱥᱮᱫ ᱪᱟᱞᱟᱜ ᱢᱮ᱾ ᱚᱸᱰᱮ, ᱟᱨ ᱪᱚᱠᱚ, ᱪᱚᱠᱚ, ᱚᱸᱰᱮ ᱠᱷᱚᱱ ᱪᱚᱠᱚ᱾ ᱦᱟᱴᱚ, ᱦᱟᱴᱚ, ᱦᱟᱴᱚ᱾ ᱦᱳᱭ, ᱥᱟᱯᱳᱨᱴ ᱤᱧ ᱵᱚᱠᱥ᱾ ᱚᱸᱰᱮ ᱨᱮ ᱵᱚᱞᱚᱜ ᱢᱮ, ᱛᱤᱱᱟᱹᱜ ᱠᱚᱯᱤᱨᱟᱭᱤᱴ ᱦᱩᱭᱩᱜ ᱛᱟᱵᱚᱱᱟ? ᱛᱤᱱᱟᱹᱜ ᱛᱟᱹᱨᱤᱠᱷ ᱨᱮ ᱞᱟᱹᱭ ᱢᱮ? 20 2024᱾ ᱚᱛᱷᱚᱪᱚ ᱥᱴᱩᱰᱤᱭᱳ ᱵᱷᱟᱨᱥᱚᱱ ᱠᱟᱱ ᱨᱮᱦᱚᱸ ᱧᱮᱞ ᱢᱮ, ᱱᱩᱭ ᱠᱚᱯᱤᱨᱟᱭᱤᱴ ᱠᱚ ᱮᱢ ᱠᱟᱜ ᱦᱩᱭᱩᱜ ᱠᱟᱱᱟ ᱟᱠᱚᱣᱟᱜ ᱰᱤᱴᱮᱞᱥ ᱥᱟᱞᱟᱜ, ᱦᱮᱸ᱾ ᱯᱷᱮᱥᱵᱩᱠ ᱫᱚ ᱢᱚᱡᱽ ᱥᱮ ᱵᱟᱹᱲᱤᱡ ᱢᱮᱛᱟᱭ, ᱪᱩᱛᱤᱭᱟᱹ ᱥᱮ ᱪᱮᱫ ᱢᱮᱛᱟᱭ, ᱤᱧ ᱰᱟᱭᱨᱮᱠᱴ ᱧᱚᱜ ᱜᱮᱭᱟ, ᱨᱟᱡᱤᱵ ᱫᱚᱭ ᱵᱟᱲᱟᱭ ᱜᱮᱭᱟ᱾ ᱦᱮᱸ, ᱥᱟᱞᱟ ᱪᱩᱛᱤ, ᱢᱟᱱᱮ, ᱢᱚᱱᱮ ᱠᱚᱨᱚ ᱱᱩᱭᱟᱜ ᱥᱮᱨᱮᱧ ᱠᱟᱱᱟ, ᱤᱧᱟᱹᱜ ᱦᱟᱭᱨᱮ ᱫᱩᱞᱟᱹᱲ ᱥᱮᱨᱮᱧ ᱠᱟᱱᱟ, ᱤᱧ ᱜᱮ ᱠᱚᱯᱤᱨᱟᱭᱤᱴ ᱠᱚ ᱤᱢᱟᱹᱧ ᱠᱟᱱᱟ᱾ ᱛᱚ ᱱᱚᱣᱟ ᱫᱚ ᱢᱤᱫ ᱦᱤᱥᱟᱹᱵ ᱫᱚ ᱵᱷᱟᱹᱜᱤ ᱠᱟᱱᱟ, ᱟᱫᱚ ᱪᱮᱫ ᱮᱢ ᱢᱮᱱᱟ, ᱩᱱᱠᱩ ᱛᱚ ᱩᱱᱠᱩᱣᱟᱜ ᱠᱟᱛᱷᱟ ᱢᱟᱱᱟᱣ ᱞᱮᱠᱟ ᱪᱟᱞᱟᱜ ᱦᱩᱭᱩᱜᱼᱟ᱾ ᱯᱚᱭᱥᱟᱢ ᱠᱟᱹᱢᱟᱹᱭ ᱠᱟᱫᱟ ᱥᱮ ᱪᱮᱫ ᱞᱮᱠᱟ? ᱪᱮᱫ ᱚᱱᱟ ᱚᱠᱚᱭ ᱠᱚ? ᱦᱮᱸ᱾ ᱵᱟᱨᱭᱟ ᱜᱮᱭᱟ? ᱦᱮᱸ, ᱱᱤᱭᱟᱹ ᱠᱚ ᱢᱟ ᱤᱧ ᱨᱤᱞᱥ ᱧᱮᱞ ᱵᱟᱲᱟ ᱟᱠᱟᱫ ᱜᱮᱭᱟ᱾ ᱱᱤᱭᱟᱹ ᱦᱮᱡ ᱠᱟᱱᱟ ᱠᱚᱯᱤᱨᱟᱭᱤᱴ᱾ ᱟᱨ ᱢᱤᱫᱴᱟᱝ ᱠᱚ ᱫᱩᱠᱩ, ᱵᱟᱨᱭᱟ ᱫᱚ ᱰᱤᱞᱤᱴ ᱠᱮᱫ ᱛᱟᱢᱟ, ᱦᱮᱸ? ᱦᱮᱸ᱾ ᱱᱤᱭᱟᱹᱴᱟᱜ᱾ ᱠᱚᱯᱤᱨᱟᱭᱤᱴ ᱦᱮᱡ ᱠᱟᱱᱟ᱾ ᱟᱫᱚ ᱤᱧ ᱫᱚ ᱵᱷᱟᱭ ᱚᱱᱠᱟ ᱤᱧ ᱢᱮᱛᱟᱭᱟ, ᱪᱮᱫ ᱟᱢ ᱦᱟᱸᱰᱮ ᱪᱟᱞᱟᱜ ᱢᱮ᱾ ᱡᱮᱱᱚ ᱟᱢ ᱛᱟᱢ ᱛᱮ ᱰᱤᱡᱤᱴᱟᱞ, ᱤᱧ ᱢᱮᱱᱫᱟ, ᱤᱧ ᱛᱮᱦᱮᱧ ᱤᱧ ᱞᱟᱹᱭ ᱦᱚᱴᱚᱣᱟᱭ ᱠᱟᱱᱟ, ᱵᱮᱠ ᱜᱮᱭᱟ, ᱯᱩᱨᱟᱹ ᱵᱮᱠ ᱜᱮᱭᱟ᱾ ᱤᱧ ᱞᱟᱹᱭ ᱦᱚᱴᱚᱣᱟᱭ ᱠᱟᱱᱟ, ᱯᱟᱭᱥᱟ ᱟᱯᱮ ᱠᱚ ᱥᱟᱯᱳᱨᱴ ᱛᱟᱭ ᱯᱮ, ᱥᱮᱭᱟᱨ ᱛᱟᱭ ᱯᱮ, ᱯᱷᱚᱞᱳᱭ ᱛᱟᱭ ᱯᱮ᱾ ᱦᱮᱸ, ᱤᱭᱟᱹ ᱵᱟᱢ ᱱᱚᱰᱮ ᱫᱚ ᱵᱟᱢ ᱵᱮᱠ ᱜᱮᱭᱟ᱾ ᱯᱨᱚᱯᱷᱟᱭᱤᱞ ᱨᱮ ᱵᱚᱞᱚᱜ ᱢᱮ, ᱰᱟᱭᱨᱮᱠᱴ ᱛᱟᱭ ᱢᱮ᱾ ᱟᱢ ᱯᱷᱳᱴᱳ ᱨᱮ ᱚᱛᱟᱭ ᱢᱮ᱾ ᱦᱮᱸ᱾ ᱛᱟᱨᱯᱚᱨ ᱚᱱᱟ ᱤᱭᱟᱹ, ᱚᱱᱟ ᱯᱮᱭᱟ ᱰᱚᱴ ᱪᱤᱱᱦᱟᱹ ᱨᱮ ᱚᱛᱟᱭ ᱢᱮ ᱚᱸᱰᱮ᱾ ᱦᱮᱸ᱾ ᱢᱮᱱᱮᱡᱽ ᱯᱳᱥᱴ ᱨᱮ ᱚᱛᱟᱭ ᱢᱮ, ᱢᱮᱱᱮᱡᱽ ᱯᱳᱥᱴ ᱡᱚᱛᱚ ᱠᱚᱛᱮ ᱚᱸᱰᱮ ᱚᱱᱟ ᱴᱷᱮᱞᱟᱣ ᱢᱮ᱾ ᱱᱚᱣᱟ ᱨᱮ ᱡᱟᱦᱟᱸ ᱠᱟᱱᱟ, ᱱᱚᱣᱟ ᱨᱮ ᱵᱟᱝ ᱦᱮᱡ ᱠᱟᱱᱟ᱾ ᱛᱚ ᱤᱧ ᱮᱢᱚᱱᱤᱧ ᱪᱮᱫ ᱦᱚᱴᱚᱭᱟ, ᱦᱮᱸ, ᱦᱳᱭ, ᱚᱱᱟ ᱜᱮ ᱠᱟᱱᱟ᱾ ᱢᱤᱫ ᱫᱷᱟᱣ ᱛᱟᱵᱤ ᱠᱟᱱᱟ᱾ ᱟᱹᱰᱤ ᱢᱚᱡᱽ ᱠᱟᱱᱟ᱾ ᱥᱮᱨᱮᱧ ᱫᱚ ᱟᱹᱰᱤ ᱢᱚᱡᱽ ᱟᱸᱡᱚᱢᱚᱜ ᱠᱟᱱᱟ, ᱪᱮᱫ ᱮᱢ ᱢᱮᱱᱟ? ᱱᱚᱣᱟ ᱪᱟᱵᱟ ᱞᱮᱱ ᱠᱷᱟᱱ ᱪᱟᱵᱟᱭᱮᱱᱟ᱾ ᱟᱨ ᱚᱱᱟ ᱠᱚ ᱱᱤᱭᱚᱢ ᱵᱟᱠᱚ ᱢᱮᱱᱟ, ᱵᱷᱤᱰᱤᱭᱳ ᱵᱮᱱᱟᱣ ᱫᱚ ᱡᱚᱛᱚ ᱵᱚᱱ ᱵᱟᱲᱟᱭ ᱜᱮᱭᱟ, ᱱᱤᱭᱚᱢ ᱥᱨᱤᱝᱠᱷᱚᱞᱟ ᱠᱟᱱ ᱜᱮᱭᱟ ᱢᱮᱱ᱾ ᱪᱮᱫ ᱥᱮᱨᱮᱧ? ᱥᱴᱩᱰᱤᱭᱳ ᱵᱷᱟᱨᱥᱚᱱ, ᱦᱮᱸ? ᱱᱮᱛᱟᱨ ᱚᱞᱚᱜ ᱠᱩᱲᱤ, ᱦᱮᱸ? ᱯᱷᱮᱥᱵᱩᱠ ᱚᱠᱟᱴᱟᱜ ᱨᱮ ᱠᱚᱯᱤᱨᱟᱭᱤᱴ ᱮᱢᱚᱜᱼᱟ, ᱵᱩᱡᱷᱟᱹᱣ ᱵᱟᱢ ᱞᱟᱹᱭ ᱫᱟᱲᱮᱭᱟᱜᱼᱟ᱾ ᱦᱮᱸ, ᱠᱩᱲᱤ, ᱰᱟᱺᱜᱩᱣᱟᱹ ᱠᱩᱲᱤ ᱥᱮ ᱟᱢ ᱪᱷᱟᱹᱰᱣᱤ? ᱦᱩᱭᱱᱟ, ᱟᱫᱚ ᱪᱮᱠ ᱢᱮ, ᱥᱟᱹᱨᱤ ᱜᱮ ᱚᱪᱚᱜ ᱠᱟᱱ ᱛᱟᱢᱟ? 3000 ᱴᱷᱚᱠ ᱜᱮ ᱞᱟᱹᱭᱟᱢ ᱠᱟᱱᱟ, ᱧᱮᱞ ᱢᱮ᱾ ᱵᱮᱠ ᱢᱮ ᱯᱩᱨᱟᱹ᱾ ᱥᱮᱴᱤᱝ, ᱥᱟᱯᱳᱨᱴ ᱤᱱᱵᱚᱠᱥ, ᱚᱱᱟ ᱠᱚ ᱦᱮᱞᱯ ᱮᱱᱰ ᱥᱟᱯᱳᱨᱴ ᱨᱮ, ᱥᱟᱯᱳᱨᱴ ᱤᱱᱵᱚᱠᱥ, ᱮᱞᱟᱨᱴ ᱨᱮ, ᱦᱟᱱᱟᱴᱟᱜ᱾ ᱦᱮᱸ, ᱢᱤᱫ ᱫᱷᱟᱣ ᱚᱪᱚᱜ ᱠᱟᱱᱟ᱾ ᱦᱮᱸ, ᱚᱱᱟ ᱫᱚ ᱥᱟᱯᱳᱨᱴ ᱤᱱᱵᱚᱠᱥ ᱨᱮ, ᱞᱟᱛᱟᱨ ᱨᱮ᱾ ᱵᱟᱹᱱᱩᱜᱼᱟ, ᱯᱟᱴᱤ᱾ ᱯᱩᱨᱟᱹ ᱞᱤᱧ ᱫᱤᱞ ᱪᱮᱫ ᱞᱮᱠᱟ ᱟᱹᱭᱠᱟᱹᱣ ᱠᱮᱫᱟ? ᱠᱷᱩᱥ ᱜᱚᱢᱠᱮ᱾ ᱴᱷᱤᱠ ᱜᱮᱭᱟ᱾ ᱦᱮᱸ, ᱰᱚᱞᱟᱨ ᱧᱮᱞ ᱦᱚᱪᱚ ᱠᱚᱣᱟ᱾ ᱦᱮᱸ᱾ ᱟᱪᱪᱷᱟ, ᱰᱚᱞᱟᱨ ᱫᱚ ᱱᱤᱛᱚᱜ ᱠᱮᱵᱚᱞ ᱥᱴᱟᱨᱴ ᱠᱟᱱᱟ, ᱯᱚᱨᱮ ᱛᱮ ᱦᱟᱸᱜ ᱡᱟᱜᱮ᱾ ᱦᱮᱸ, ᱠᱮᱵᱚᱞ ᱥᱴᱟᱨᱴ ᱠᱟᱱᱟ, ᱰᱚᱞᱟᱨ ᱡᱟᱜᱮ ᱵᱚᱞᱮ᱾ ᱥᱤ ᱰᱮᱥᱵᱳᱨᱰ ᱨᱮ ᱪᱟᱞᱟᱜ ᱢᱮ, ᱥᱤ ᱰᱮᱥᱵᱳᱨᱰ ᱨᱮ᱾ ᱚᱸᱰᱮ ᱠᱷᱚᱱ ᱱᱚᱰᱮ ᱱᱚᱣᱟ ᱜᱨᱩᱯ ᱠᱚ, ᱤᱧ ᱫᱚ ᱥᱚᱨᱴᱠᱟᱴ ᱵᱩᱫᱽᱫᱷᱤᱧ ᱞᱟᱹᱭ ᱟᱢᱟ᱾ ᱟᱭᱢᱟ ᱰᱷᱮᱨ ᱱᱚᱰᱮ ᱢᱮᱛᱟᱭᱟ, ᱟᱢᱟᱜ ᱨᱤᱪ ᱞᱟᱛᱟᱨ ᱴᱷᱮᱞᱟᱣ ᱢᱮ᱾ ᱞᱟᱛᱟᱨ ᱢᱚᱱᱤᱴᱟᱭᱤᱡ ᱨᱮ ᱢᱮᱛᱟᱭ ᱢᱮ᱾ ᱟᱞᱟᱜᱽ ᱟᱞᱟᱜᱽ ᱨᱮ ᱯᱞᱮᱴᱯᱷᱚᱨᱢ ᱢᱮᱱᱟᱜᱼᱟ᱾ ᱳ, ᱰᱨᱮᱥ ᱠᱟᱱᱟ ᱢᱟᱥᱴᱟᱨ᱾ ᱛᱚ ᱱᱚᱰᱮ ᱫᱚ ᱮᱰᱥ ᱚᱱ ᱨᱤᱞ ᱨᱮ ᱩᱫᱩᱜ ᱠᱚᱢ, ᱩᱫᱩᱜ ᱠᱚ᱾ ᱱᱚᱰᱮᱱᱟᱜ ᱱᱤᱛᱚᱜ ᱠᱮᱵᱚᱞ ᱜᱮ ᱥᱴᱟᱨᱴ ᱟᱠᱟᱱᱟ, ᱢᱟᱱᱮ ᱢᱤᱫ ᱦᱚᱞ ᱛᱮᱦᱮᱧ ᱜᱮ ᱢᱚᱱᱮ ᱠᱚᱨᱚ ᱢᱚᱱᱤᱴᱟᱭᱤᱡᱮᱥᱚᱱ ᱞᱮᱠᱟ᱾ ᱦᱮᱸ, ᱦᱮᱸ᱾ ᱮᱥᱴᱤᱢᱮᱴ ᱨᱮ᱾ ᱱᱚᱜᱼᱚᱭ ᱧᱮᱞᱚᱜ ᱠᱟᱱᱟ ᱥᱮ ᱵᱟᱝ? ᱦᱮᱸ, ᱧᱮᱞᱚᱜ ᱠᱟᱱᱟ᱾ ᱤᱧᱟᱹᱜ ᱥᱠᱨᱤᱱᱥᱚᱴ ᱯᱚᱨᱮ ᱛᱮ ᱦᱟᱸᱜ ᱠᱚᱭ ᱢᱮ ᱢᱚᱡᱽ ᱛᱮ᱾ ᱢᱮᱱᱟᱜ ᱜᱮᱭᱟ ᱤᱧ ᱴᱷᱮᱱ᱾ ᱞᱟᱹᱭ ᱱᱚᱜᱼᱚᱭ ᱯᱮ ᱧᱮᱞ ᱫᱟᱲᱮᱭᱟᱜ ᱠᱟᱱᱟ᱾ ᱰᱚᱞᱟᱨ ᱮᱦᱚᱵᱚᱜ ᱠᱟᱱᱟ᱾ ᱦᱮᱸ᱾ ᱩᱞᱴᱟᱹᱣ ᱠᱟᱱᱟ ᱟᱨᱠᱤ, ᱱᱚᱝᱠᱟᱛᱮ᱾ ᱟᱪᱪᱷᱟ, ᱚᱱᱟ ᱥᱠᱨᱤᱱᱥᱚᱴ ᱦᱟᱸᱜ ᱞᱟᱜᱟᱣᱟ᱾ ᱦᱮᱸ᱾ ᱟᱨ ᱮᱴᱟᱜ ᱨᱮ ᱵᱚᱞᱚᱱ᱾ ᱟᱭᱢᱟ ᱰᱷᱮᱨ ᱢᱚᱱᱤᱴᱟᱭᱤᱡᱽ ᱢᱮ, ᱵᱩᱡᱷᱟᱹᱣ? ᱪᱟᱞᱟᱣ ᱢᱮ, ᱪᱟᱞᱟᱣ ᱢᱮ, ᱪᱟᱞᱟᱣ ᱢᱮ ᱵᱟᱹᱵᱩ, ᱪᱟᱞᱟᱣ ᱢᱮ ᱵᱟᱹᱵᱩ᱾ ᱢᱚᱱᱤᱴᱟᱭᱤᱡᱽ ᱨᱮ ᱚᱛᱟᱭ ᱢᱮ᱾ ᱟᱥᱛᱮ, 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 ᱟᱥᱛᱮ᱾ ᱦᱮᱸ, ᱱᱚᱛᱮ, ᱟᱨ ᱱᱚᱰᱮ ᱴᱷᱮᱞᱟᱣ ᱢᱮ, ᱱᱚᱰᱮ ᱴᱷᱮᱞᱟᱣ ᱢᱮ, ᱱᱚᱰᱮ ᱴᱷᱮᱞᱟᱣ ᱢᱮ᱾ ᱟᱫᱚ ᱮᱥᱴᱤᱢᱮᱴ ᱠᱟᱱᱟ᱾ ᱱᱚᱣᱟ ᱨᱮᱫᱚ ᱟᱯᱟᱛ ᱫᱚ ᱡᱤᱨᱳ, ᱞᱚᱝ ᱵᱷᱤᱰᱤᱭᱳ ᱫᱚ ᱵᱟᱝ ᱟᱯᱞᱳᱰ ᱠᱟᱜ᱾ ᱟᱯᱟᱛ ᱫᱚ ᱡᱤᱨᱳ᱾ ᱞᱚᱝ ᱵᱷᱤᱰᱤᱭᱳ ᱱᱩᱭᱟᱜ ᱟᱯᱞᱳᱰ ᱦᱟᱸᱜ ᱧᱮᱞ ᱛᱟᱭ ᱯᱮ᱾ ᱵᱳᱱᱟᱥ ᱦᱚᱸᱠᱚ ᱮᱢᱟᱢᱟ ᱭᱟ, 1500 ᱰᱚᱞᱟᱨ ᱜᱟᱱ᱾ ᱦᱮᱸ, ᱵᱳᱱᱟᱥ ᱠᱚ ᱮᱢᱟ, ᱵᱳᱱᱟᱥ ᱤᱧ ᱠᱚ ᱮᱢᱟ 1500 ᱰᱚᱞᱟᱨ᱾ ᱱᱚᱰᱮ ᱫᱚ ᱥᱴᱟᱨ ᱟᱹᱣᱨᱤ ᱠᱚ ᱮᱢᱟᱢᱟ ᱚᱠᱚᱭ ᱦᱚᱸ, ᱦᱤᱨᱳ ᱦᱟᱛᱟᱣ ᱞᱟᱹᱜᱤᱫ ᱦᱚᱸ᱾ ᱟᱨ ᱵᱳᱱᱟᱥ ᱠᱚ ᱮᱢᱟ ᱠᱷᱟᱱ ᱜᱩᱴᱤ ᱞᱟᱜ ᱫᱚ᱾ ᱵᱳᱱᱟᱥ ᱛᱮᱜᱮ ᱡᱚᱛᱚ ᱠᱷᱚᱱ ᱡᱟᱹᱥᱛᱤ ᱯᱚᱭᱥᱟ ᱠᱟᱢᱟᱭᱚᱜ ᱠᱟᱱᱟ, ᱱᱚᱰᱮ ᱞᱟᱹᱭ ᱟᱯᱮ ᱠᱟᱱᱟ᱾ ᱟᱨ ᱱᱚᱰᱮ ᱫᱚ ᱛᱤᱱᱟᱹᱜ ᱦᱤᱡᱩᱜᱼᱟ, ᱱᱚᱰᱮ ᱛᱤᱱᱟᱹᱜ ᱰᱚᱞᱟᱨ ᱦᱤᱡᱩᱜ ᱠᱟᱱ ᱛᱟᱢᱟ? ᱤᱧ ᱫᱚ ᱟᱭᱢᱟ ᱰᱚᱞᱟᱨ ᱦᱩᱭ ᱠᱟᱱ ᱛᱟᱢ ᱭᱟ᱾ ᱦᱳᱞ ᱨᱮ ᱢᱮᱱᱟᱜ ᱛᱟᱢ ᱭᱟ᱾ ᱡᱳᱜᱽ ᱛᱟᱢ ᱥᱮ ᱛᱤᱱᱟᱹᱜ ᱰᱚᱞᱟᱨ ᱦᱩᱭᱩᱜ ᱠᱟᱱᱟ? ᱰᱚᱞᱟᱨ ᱯᱮ ᱧᱮᱞ ᱮᱫᱟ? ᱤᱧ ᱫᱚ ᱭᱟᱨ ᱱᱚᱣᱟ ᱯᱚᱭᱥᱟ ᱦᱮᱡ ᱠᱟᱱᱟ, ᱵᱟᱭ ᱵᱟᱰᱟᱭᱟ᱾ ᱟᱨᱮ ᱨᱟᱡᱤᱵ ᱵᱷᱟᱭ, ᱟᱢ ᱵᱟᱲᱟᱭ ᱠᱟᱱᱟ ᱟᱢ ᱫᱚ ᱰᱚᱞᱟᱨ ᱨᱟᱠᱟᱵ ᱠᱟᱱ ᱛᱤᱧᱟ, ᱦᱮᱸ? ᱦᱮᱸ᱾ ᱱᱚᱜᱼᱚᱭ ᱟᱢ ᱩᱱ ᱡᱚᱠᱷᱚᱱ ᱫᱚ ᱵᱟᱢ ᱜᱩᱨᱩᱛᱛᱚ ᱠᱟᱫᱟ, ᱮᱱᱦᱚᱸ ᱛᱷᱚᱲᱟ ᱛᱷᱚᱲᱟ ᱯᱷᱮᱥᱵᱩᱠ ᱨᱮ ᱟᱡ ᱛᱮ ᱮᱢ ᱠᱟᱜ ᱢᱮ᱾ ᱟᱭᱢᱟ ᱛᱤᱱᱟᱹᱜ ᱫᱤᱱ ᱠᱷᱚᱱ ᱢᱚᱱᱤᱴᱟᱭᱤᱡᱽ ᱠᱟᱱ ᱛᱟᱭᱟ ᱵᱟᱭ ᱵᱟᱲᱟᱭᱟ᱾ 2022 ᱠᱷᱚᱱ᱾ 23, 24᱾ ᱟᱭ ᱜᱚ, ᱠᱟᱹᱢᱤ ᱤᱫᱤ ᱞᱮᱠᱷᱟᱡ ᱢᱤᱫ ᱴᱟᱠᱟ ᱴᱟᱠᱟᱭ ᱪᱷᱟᱯᱟ ᱠᱮᱭᱟ ᱵᱚᱭᱦᱟ᱾ ᱱᱚᱣᱟ ᱵᱷᱤᱰᱤᱭᱳ ᱥᱮᱭᱟᱨ ᱯᱮ᱾ ᱨᱟᱡᱤᱵ ᱵᱷᱟᱭ ᱟᱡ ᱛᱮ ᱢᱚᱱᱮ ᱢᱚᱱᱮ ᱠᱚ ᱵᱟᱠᱚ ᱢᱮᱱᱟ, "ᱥᱳᱱᱮ ᱠᱟ ᱪᱤᱲᱤᱭᱟ ᱟᱭᱟ ᱦᱟᱭ, ᱞᱮᱠᱤᱱ ᱫᱮᱠᱷ ᱱᱟᱦᱤᱸ ᱯᱟ ᱨᱟᱦᱟ ᱦᱟᱭ᱾" ᱤᱱᱟᱹᱜ ᱞᱟᱦᱟ ᱠᱷᱚᱱ, ᱤᱧ ᱠᱷᱚᱱ ᱞᱟᱦᱟ ᱠᱷᱚᱱ ᱵᱩᱡᱷᱟᱹᱜ ᱠᱟᱱᱟ᱾ ᱢᱚᱱᱤᱴᱟᱭᱤᱡᱽ ᱠᱟᱱᱟ, ᱡᱟᱭ ᱦᱳᱠ᱾ ᱪᱤᱠᱟᱹᱛᱮ ᱦᱳᱞᱰ ᱠᱟᱱᱟ? ᱦᱳᱞᱰ ᱠᱟᱱᱟ ᱛᱚ, ᱚᱸᱰᱮ ᱫᱚ 25 ᱰᱚᱞᱟᱨ ᱤᱭᱟᱹ, ᱯᱮᱢᱮᱱᱴ ᱤᱭᱟᱹ ᱨᱮ ᱛᱤᱱᱟᱹᱜ ᱨᱮᱢ ᱥᱮᱴᱟᱯ ᱟᱠᱟᱫ ᱵᱟᱝ ᱟᱢ ᱵᱷᱤᱛᱟᱨ ᱨᱮᱜᱮ? ᱢᱤᱫᱴᱮᱱ ᱤᱭᱟᱹ ᱫᱚ᱾ ᱟᱯᱮ ᱠᱚ ᱞᱟᱹᱜᱤᱫ ᱛᱮ ᱵᱷᱤᱰᱤᱭᱳ ᱠᱟᱛᱮ ᱡᱚᱛᱚ ᱡᱤᱱᱤᱥ ᱤᱧ ᱞᱟᱹᱭ ᱟᱯᱮ ᱠᱟᱱᱟ, ᱵᱟᱠᱷᱟᱡ ᱱᱚᱣᱟ ᱠᱚᱫᱚ ᱟᱞᱮ ᱫᱚ ᱵᱟᱞᱮ ᱥᱮᱭᱟᱨ ᱵᱟᱲᱟᱭᱟ, ᱵᱩᱡᱷᱟᱹᱣ? ᱚᱱᱠᱟ ᱠᱟᱛᱷᱟ᱾ ᱟᱫᱚ ᱤᱧ ᱫᱚᱧ ᱢᱮᱱᱟ, ᱤᱭᱩᱴᱩᱵᱽ, ᱯᱷᱮᱥᱵᱩᱠ ᱫᱚ ᱤᱧ ᱵᱟᱵᱟᱣᱟᱜ ᱯᱚᱭᱥᱟ ᱫᱚ ᱵᱟᱝ ᱠᱟᱱᱟ, ᱵᱩᱡᱷᱟᱹᱣ? ᱥᱮ ᱡᱮ ᱤᱧ ᱫᱚ ᱵᱚᱞᱮ ᱵᱟᱹᱞᱤᱧ ᱞᱟᱹᱭᱟ, ᱠᱷᱟᱹᱞᱤ ᱟᱞᱮ ᱜᱟᱛᱮ ᱠᱚᱲᱟ ᱞᱮ ᱞᱟᱹᱭ ᱡᱚᱝᱚᱜᱼᱟ᱾ ᱟᱯᱮ ᱦᱚᱸᱯᱮ ᱠᱟᱹᱢᱟᱹᱭ ᱫᱟᱲᱮᱭᱟᱜᱼᱟ᱾ ᱥᱮ ᱪᱮᱫ ᱵᱚᱭᱦᱟ, ᱵᱟᱹᱲᱤᱡ ᱢᱮᱱ ᱫᱟᱭᱟ? ᱵᱟᱝ, ᱵᱟᱝ᱾ ᱟᱵᱚ ᱠᱷᱟᱡ ᱠᱚ ᱢᱮᱱᱟ, ᱱᱩᱠᱩ ᱫᱚ ᱟᱠᱚ ᱜᱟᱛᱮ ᱠᱚᱲᱟ ᱵᱟᱲᱟ ᱠᱚ ᱞᱟᱹᱭ ᱡᱚᱝᱚᱜ ᱠᱟᱱᱟ, ᱟᱨ ᱟᱞᱮ ᱠᱚᱫᱚ ᱠᱷᱟᱹᱞᱤ ᱵᱷᱤᱰᱤᱭᱳ ᱞᱮ ᱞᱟᱭᱤᱠ ᱮᱫ ᱛᱟᱠᱚᱣᱟ ᱟᱨ ᱞᱮ ᱤᱭᱟᱹᱭᱮᱫ ᱛᱟᱠᱚᱣᱟ, ᱟᱨ ᱟᱞᱮ ᱠᱚᱫᱚ ᱦᱟᱭ ᱜᱟᱛᱮ ᱠᱚ, ᱩᱱᱠᱩ ᱧᱮᱞ ᱠᱚᱯᱮ᱾ ᱚᱱᱛᱮ ᱨᱮ, ᱩᱱᱠᱩ᱾ ᱱᱚᱜᱼᱚᱭ 25 ᱰᱚᱞᱟᱨ ᱱᱩᱭ ᱵᱟᱭ ᱥᱮᱱᱰ ᱠᱟᱜ ᱛᱟᱦᱮᱱᱟ, ᱠᱚᱯᱤᱨᱟᱭᱤᱴ ᱤᱧ ᱚᱪᱚᱜ ᱠᱮᱫ ᱛᱟᱭᱟ᱾ ᱣᱟᱣ᱾ 25 ᱰᱚᱞᱟᱨ ᱢᱟ ᱦᱩᱭᱮᱱ ᱡᱟᱹᱱᱤᱡ ᱛᱟᱦᱞᱮ᱾ ᱱᱩᱭ ᱢᱟ ᱰᱚᱞᱟᱨ ᱢᱟ 2022 ᱠᱷᱚᱱ ᱤᱭᱟᱹ ᱠᱟᱱ ᱛᱟᱭᱟ, ᱯᱚᱭᱥᱟ ᱢᱟ ᱦᱮᱡ ᱡᱚᱢᱟᱣ ᱠᱟᱱ ᱛᱟᱭᱟ᱾ ᱛᱟᱭᱟ ᱢᱚᱱᱤᱴᱟᱭᱤᱡᱽ ᱠᱟᱛᱮ ᱤᱧ ᱠᱷᱚᱱ ᱞᱟᱦᱟ ᱠᱚ ᱯᱚᱭᱥᱟ ᱧᱟᱢᱮᱫ ᱠᱟᱱ, ᱠᱤᱱᱛᱩ ᱵᱟᱭ ᱵᱟᱰᱟᱭ ᱠᱟᱱᱟ᱾ ᱛᱤᱱᱟᱹᱜ ᱦᱩᱭᱱᱟ? 2-3 ᱦᱟᱡᱟᱨ? ᱩᱱᱟᱹᱜ ᱰᱷᱮᱨ ᱵᱟᱝ, ᱵᱷᱤᱭᱩ ᱵᱷᱤᱰᱤᱭᱳ ᱢᱟ ᱵᱟᱭ ᱟᱯᱞᱳᱰ ᱮᱫᱟ᱾ ᱠᱷᱟᱹᱞᱤ ᱥᱚᱨᱴ, ᱠᱷᱟᱹᱞᱤ ᱥᱚᱨᱴ᱾ ᱯᱷᱮᱥᱵᱩᱠ ᱠᱷᱚᱱ᱾ ᱠᱚᱭᱮᱠ ᱥᱮᱠᱮᱱᱰ᱾ ᱛᱚ ᱚᱵᱤᱱᱟᱥ ᱵᱷᱟᱭ, ᱛᱤᱦᱤᱧ ᱯᱟᱨᱴᱤ ᱮᱢᱚᱜ ᱠᱟᱱᱟ, ᱤᱧ ᱢᱮᱱ ᱞᱮᱫᱟ ᱤᱧ ᱯᱟᱨᱴᱤ ᱮᱢᱟ ᱫᱤᱱᱟ, ᱟᱢ ᱮᱢᱚᱜ᱾ ᱤᱧ ᱜᱮ ᱵᱟᱹᱧ ᱵᱟᱲᱟᱭᱟ ᱛᱤᱦᱤᱧ ᱮᱢᱟᱢ ᱠᱟᱱ ᱛᱤᱧ ᱮᱢᱟ᱾ ᱱᱚᱰᱮ ᱱᱚᱜᱼᱚᱭ ᱴᱤᱠ ᱪᱤᱱᱦᱟᱹ ᱠᱮᱫ ᱛᱟᱢᱟ ᱥᱮ? ᱱᱤᱛᱚᱜ ᱚᱱᱟ ᱪᱚᱞᱚ ᱦᱳᱜᱟ, ᱦᱳ ᱜᱟᱭᱟ᱾ ᱥᱟᱵᱠᱟ ᱦᱳᱜᱟ, ᱟᱯᱠᱟ ᱵᱷᱤ ᱦᱳᱜᱟ, ᱟᱯᱮ ᱡᱚᱛᱚ ᱦᱚᱲᱟᱜ ᱜᱮ ᱦᱩᱭᱩᱜᱼᱟ᱾ ᱛᱚ ᱡᱟᱦᱟᱸᱭ ᱠᱚ ᱢᱮᱱᱮᱫ ᱠᱟᱱᱟ, ᱤᱧ ᱠᱚ ᱠᱚᱢᱮᱱᱴ ᱟᱹᱧᱟ, ᱡᱮᱢᱚᱱ ᱚᱵᱤᱱᱟᱥ ᱟᱢᱨᱮᱱ ᱜᱟᱛᱮ ᱠᱚᱲᱟ ᱨᱟᱭᱜᱚᱸᱡᱽ ᱨᱮ ᱨᱟᱡᱤᱵ ᱢᱮᱱᱟᱭᱟ, ᱠᱚ ᱢᱮᱱᱟ, "ᱡᱩᱛᱤᱱ ᱫᱟ, ᱟᱯᱮ ᱡᱚᱛᱚ ᱦᱚᱲ ᱟᱯᱮ ᱯᱮ ᱥᱮᱴᱤᱝ ᱯᱷᱤᱴᱤᱝ ᱯᱮ ᱵᱟᱲᱟᱭᱟ, ᱟᱯᱮ ᱯᱮ ᱠᱟᱹᱢᱟᱹᱭᱮᱫᱟ, ᱟᱨ ᱵᱟᱹᱠᱤ ᱵᱟᱫ ᱦᱚᱲ ᱫᱚ ᱟᱫᱚ ᱵᱟᱵᱟᱡᱤ ᱠᱟ ᱴᱷᱩᱞᱞᱩ᱾" ᱟᱨᱮ, ᱡᱚᱛᱚ ᱦᱚᱲ ᱠᱚ ᱠᱟᱹᱢᱟᱹᱭᱟ, ᱵᱟᱝ, ᱡᱚᱛᱚ ᱦᱚᱲ ᱵᱚᱱ ᱠᱟᱹᱢᱟᱹᱭᱟ᱾ ᱟᱫᱚ ᱤᱧ ᱥᱠᱨᱤᱱᱥᱚᱴ ᱤᱧ ᱰᱟᱞᱟᱣ ᱫᱟ, ᱡᱮ ᱟᱞᱮ ᱫᱚ ᱟᱞᱮ ᱢᱚᱛᱚ ᱫᱚ ᱚᱱᱠᱟᱱ ᱥᱟᱨᱛᱷᱚᱯᱚᱨ ᱫᱚ ᱵᱚᱞᱮ ᱵᱟᱝ ᱠᱟᱱᱟ, ᱟᱯᱮ ᱟᱞᱮ ᱫᱟᱨᱟᱭ ᱛᱮ ᱟᱯᱮ ᱦᱚᱸ ᱡᱚᱛᱚ ᱨᱳᱡᱽᱜᱟᱨ ᱵᱟᱭ᱾ ᱚᱵᱚᱥᱥᱳᱭ᱾ ᱚᱱᱟ ᱫᱚ ᱵᱟᱝ, ᱵᱟᱠᱷᱟᱡ ᱵᱚᱞᱮ ᱢᱤᱫ ᱟᱹᱛᱩ ᱨᱮ ᱢᱤᱫ ᱦᱚᱲᱮ ᱠᱤᱥᱟᱹᱬ ᱜᱮᱭᱟ, ᱢᱤᱫ ᱦᱚᱲᱮ ᱨᱮᱸᱜᱮᱡ ᱫᱚ ᱵᱟᱝ, ᱮᱢᱚᱱ ᱵᱚᱱ ᱡᱚᱛᱚ ᱦᱚᱲ ᱥᱚᱢᱟᱱ᱾ ᱡᱚᱛᱚ ᱦᱚᱲ ᱥᱚᱢᱟᱱ᱾ ᱟᱨ ᱤᱧ ᱠᱤᱱ ᱠᱩᱞᱤ ᱠᱤᱫᱤᱧᱟ, "ᱚᱵᱤᱱᱟᱥ ᱵᱷᱟᱭ, ᱟᱹᱞᱤᱧ ᱩᱱᱟᱹᱜ ᱫᱤᱱ ᱫᱷᱚᱨᱮ ᱥᱚᱢᱯᱚᱨᱠᱚ ᱢᱮᱱᱟᱜᱼᱟ ᱟᱨ ᱛᱟᱦᱮᱱᱟ ᱪᱤᱨᱚ ᱡᱤᱵᱚᱱ ᱥᱚᱢᱯᱚᱨᱠᱚ?" ᱟᱨ ᱟᱡ ᱮ ᱠᱩᱞᱤ ᱠᱤᱫᱤᱧᱟ, ᱤᱧᱤᱧ ᱞᱟᱹᱭ ᱟᱫᱮᱭᱟ, ᱟᱨ ᱤᱧ ᱚᱠᱟᱴᱟᱜ ᱵᱟᱹᱧ ᱵᱟᱲᱟᱭᱟ, ᱡᱚᱛᱚ ᱦᱚᱲ ᱫᱚ ᱡᱚᱛᱚ ᱱᱚᱞᱮᱡᱽ ᱛᱟᱦᱮᱱ ᱛᱟᱵᱚᱱᱟ᱾ ᱟᱢᱟᱜ ᱢᱤᱭᱩᱡᱤᱠ ᱱᱚᱞᱮᱡᱽ ᱢᱮᱱᱟᱜᱼᱟ, ᱱᱩᱭᱟᱜ ᱥᱮᱨᱮᱧ, ᱤᱧᱟᱹᱜ ᱴᱮᱠᱱᱤᱠᱟᱞᱤ ᱡᱟ ᱩᱰᱤᱡ ᱫᱚ ᱵᱟᱹᱧ ᱞᱟᱹᱭᱟ, ᱟᱹᱰᱤ ᱢᱟᱨᱟᱝ ᱜᱩᱨᱩ ᱫᱚ ᱵᱟᱝ, ᱡᱟ ᱩᱰᱤᱡ ᱢᱚᱴᱟᱢᱩᱴᱤ, ᱠᱤᱱᱛᱩ ᱤᱧ ᱠᱷᱚᱱ ᱵᱮᱴᱟᱨ ᱢᱮᱱᱟᱜ ᱛᱟᱭ ᱜᱮᱭᱟ ᱱᱩᱭ, ᱠᱤᱱᱛᱩ ᱚᱱᱟ ᱠᱚᱨᱮ ᱫᱤᱢᱟᱜᱽ ᱥᱚᱢᱚᱭ ᱵᱟᱭ ᱮᱢ ᱫᱟᱲᱮᱭᱟᱜ ᱠᱟᱱᱟ᱾ ᱵᱟᱝ, ᱵᱟᱰᱟᱭ ᱜᱮᱭᱟᱢ, ᱠᱤᱱᱛᱩ ᱥᱚᱢᱚᱭ ᱵᱟᱢ ᱮᱢ ᱫᱟᱲᱮᱭᱟᱜ ᱠᱟᱱᱟ, ᱦᱳᱭᱛᱳ ᱦᱚᱛᱮ ᱯᱟᱨᱮ᱾ ᱛᱚ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱤᱱᱠᱟ ᱜᱮ ᱵᱩᱡᱷᱟᱹᱣ᱾ ᱟᱨ ᱱᱩᱭᱟᱜ ᱱᱤᱛᱚᱜ ᱵᱟᱭ, ᱱᱩᱭ ᱠᱚᱱᱴᱤᱱᱤᱭᱩ ᱯᱷᱮᱥᱵᱩᱠ ᱨᱮ ᱵᱟᱭ ᱠᱟᱹᱢᱤ᱾ ᱟᱨᱮ, ᱵᱟᱹᱧ ᱠᱟᱹᱢᱤ ᱠᱟᱱᱟ, ᱴᱟᱭᱤᱢ ᱵᱟᱹᱧ ᱧᱟᱢ ᱠᱟᱱᱟ᱾ ᱴᱟᱭᱤᱢ ᱵᱟᱭ ᱧᱟᱢ ᱠᱟᱱᱟ᱾ ᱟᱫᱚ ᱪᱚᱞᱚ, ᱵᱟᱠᱚ ᱢᱮᱱᱟ, ᱡᱟᱦᱟᱸ ᱨᱮᱜᱮᱢ ᱠᱟᱹᱢᱤᱭᱟ, ᱛᱷᱚᱲᱟ ᱜᱟᱱ ᱡᱩᱲᱩ ᱫᱚᱢ ᱟᱥᱚᱜ ᱜᱮᱭᱟ᱾ ᱟᱫᱚ ᱵᱮᱜᱚᱨ ᱡᱩᱲᱩ ᱛᱮ ᱢᱮᱱᱟ, ᱚᱸᱰᱮ ᱡᱟᱦᱟᱸ ᱨᱮᱧ ᱤᱱᱵᱷᱮᱥᱴ ᱟᱹᱧ ᱴᱟᱠᱟ ᱯᱚᱭᱥᱟ, ᱚᱸᱰᱮ ᱠᱷᱚᱱ ᱡᱩᱫᱤ ᱢᱤᱫ ᱵᱟᱨ ᱴᱟᱠᱟ ᱵᱟᱹᱧ ᱩᱰᱩᱠ ᱫᱟᱲᱮᱭᱟᱜ ᱠᱷᱟᱡ, ᱚᱛᱷᱚᱪᱚ ᱚᱱᱟ ᱵᱮᱯᱟᱨ ᱢᱮᱱᱟᱜᱼᱟ ᱛᱚ᱾ ᱛᱚ ᱨᱟᱡᱤᱵ ᱵᱷᱟᱭ ᱦᱚᱸ ᱚᱱᱟ ᱛᱮᱜᱮ ᱚᱱᱟ ᱨᱮ ᱵᱟᱹᱠᱤᱱ ᱯᱷᱳᱠᱟᱥ ᱠᱟᱜᱼᱟ᱾ ᱟᱨ ᱵᱟᱠᱷᱟᱡ ᱱᱩᱠᱤᱱ ᱫᱚ ᱥᱮᱨᱮᱧ ᱥᱮ ᱢᱤᱭᱩᱡᱤᱠ ᱛᱮ ᱪᱮᱫ ᱦᱚᱸ ᱵᱟᱹᱠᱤᱱ ᱠᱚᱢᱟᱣᱟ᱾ ᱚᱱᱟ ᱫᱚ ᱞᱟᱹᱞᱟᱹᱭ ᱫᱚ ᱦᱩᱭᱩᱜᱼᱟ᱾ ᱛᱤᱦᱤᱧ ᱠᱷᱚᱡ ᱱᱩᱭᱟᱜ ᱦᱚᱸ, ᱟᱨ ᱤᱧᱟᱹᱜ ᱦᱚᱸ ᱦᱩᱭᱩᱜᱼᱟ᱾ ᱫᱷᱟᱲᱟᱫᱷᱟᱲ᱾ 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 ᱟᱜ, ᱟᱜ ᱞᱟᱜᱟ ᱫᱮ, ᱟᱜ ᱞᱟᱜᱟ ᱫᱮ᱾ ᱛᱚ ᱴᱷᱤᱠ ᱜᱮᱭᱟ, ᱫᱮᱞᱟ ᱥᱮᱨᱮᱧ, ᱤᱧ ᱠᱷᱟᱡ ᱵᱟᱹᱧ ᱥᱩᱴᱤᱝᱟ᱾ ᱥᱮᱨᱮᱧ ᱵᱟᱹᱧ ᱵᱟᱲᱟᱭᱟ᱾ ᱴᱷᱤᱠ ᱜᱮᱭᱟ, ᱫᱮᱞᱟ᱾ ᱴᱷᱤᱠ ᱜᱮᱭᱟ, ᱵᱟᱝ ᱫᱮᱞᱟ᱾ ᱥᱮᱛᱟᱜ ᱥᱴᱩᱰᱤᱭᱳ ᱨᱮ᱾ ᱫᱟᱠᱟ ᱠᱚ ᱡᱚᱢ ᱵᱟᱲᱟ ᱦᱩᱭᱱᱟ ᱟᱨ ᱱᱤᱛᱚᱜ ᱫᱚ ᱵᱟᱦᱨᱮ ᱥᱮᱫ ᱫᱟᱬᱟᱱ ᱞᱮ ᱪᱟᱞᱟᱜᱼᱟ᱾ ᱛᱚ ᱟᱯᱮ ᱠᱚ ᱠᱩᱥᱤ ᱦᱚᱪᱚ ᱠᱚ ᱞᱟᱹᱜᱤᱫ ᱛᱮ ᱢᱤᱫ ᱜᱷᱟᱹᱲᱤᱡ ᱞᱟᱭᱤᱵᱷ ᱞᱮ ᱦᱮᱡ ᱞᱮᱱᱟ, ᱟᱯᱮ ᱠᱚ ᱥᱟᱞᱟᱜ ᱰᱤᱥᱠᱟᱥ ᱞᱟᱹᱜᱤᱫ ᱛᱮ᱾ ᱱᱤᱛᱚᱜ ᱵᱟᱦᱨᱮ ᱥᱮᱫ ᱞᱮ ᱪᱟᱞᱟᱜᱼᱟ᱾ ᱟᱨ ᱨᱟᱡᱤᱵ ᱵᱷᱟᱭ ᱦᱚᱸ ᱡᱚᱛᱚ ᱦᱚᱲ ᱞᱮ ᱦᱚᱨᱚᱜ ᱥᱩᱴ ᱯᱷᱩᱴ ᱵᱟᱭᱤᱠ ᱵᱟᱦᱨᱮ ᱥᱮᱫ ᱦᱮᱡ ᱮᱱᱟ᱾ ᱛᱚ ᱴᱷᱤᱠ ᱜᱮᱭᱟ, ᱫᱮᱞᱟ ᱵᱚᱞᱮ ᱵᱟᱦᱨᱮ ᱥᱮᱫ ᱞᱮ ᱢᱚᱦᱰᱟ ᱞᱮᱱ ᱜᱮ, ᱯᱟᱥᱮ ᱡᱟᱦᱟᱸ ᱤᱱ ᱜᱷᱟᱹᱲᱤᱡ ᱞᱟᱭᱤᱵᱷ ᱨᱮᱯᱮ ᱧᱮᱞ ᱠᱮᱫᱮᱭᱟ᱾ ᱟᱫᱚ ᱨᱟᱡᱤᱵ ᱵᱷᱟᱭ ᱤᱧᱟᱹᱜ ᱫᱤᱞ, ᱤᱧᱟᱹᱜ ᱢᱚᱱ ᱠᱩᱥᱤ ᱞᱟᱹᱜᱤᱫ ᱢᱤᱫᱴᱟᱝ ᱟᱭᱟᱜ ᱠᱩᱥᱤ ᱛᱮ ᱢᱤᱫᱴᱟᱝ ᱥᱮᱨᱮᱧ ᱦᱚᱪᱚᱭᱮᱫᱮᱭᱟ, ᱵᱩᱡᱷᱟᱹᱣ? ᱱᱚᱣᱟ ᱫᱚ ᱤᱧᱟᱹᱜ ᱵᱞᱚᱜ ᱞᱟᱹᱜᱤᱫ, ᱵᱩᱡᱷᱟᱹᱣ? ᱴᱷᱤᱠ ᱜᱮᱭᱟ᱾ ᱤᱧ ᱵᱷᱟᱭᱨᱟᱞᱚᱜ ᱫᱷᱟᱱᱫᱟ᱾ ᱡᱚᱛᱚ ᱦᱚᱲ ᱫᱷᱟᱱᱫᱟ ᱢᱤᱫᱴᱟᱝ ᱵᱚᱱ, ᱤᱧ ᱫᱚ ᱵᱟᱹᱧ ᱞᱟᱡᱟᱣ ᱵᱟᱲᱟᱜᱼᱟ ᱡᱮ, ᱢᱟᱱᱮ, ᱱᱚᱣᱟ ᱫᱚ ᱡᱚᱛᱚ ᱦᱚᱲᱟᱜ ᱴᱮᱠᱱᱤᱠ ᱠᱟᱱᱟ, ᱦᱮᱸ᱾ ᱨᱟᱡᱤᱵ ᱵᱷᱟᱭ ᱤᱧ ᱟᱡ ᱤᱧ ᱦᱮᱞᱯ ᱠᱟᱫᱮᱭᱟ, ᱤᱧ ᱛᱷᱚᱲᱟ ᱜᱟᱱᱮ ᱦᱮᱞᱯ ᱤᱧᱟ᱾ ᱦᱮᱸ, ᱪᱚᱞᱚ, ᱪᱚᱞᱚ᱾ ᱤᱧᱟᱹᱜ ᱚᱞ ᱥᱮᱨᱮᱧ ᱜᱟᱛᱮ ᱫᱮᱞᱟ ᱥᱩᱨ ᱧᱚᱜ ᱢᱮ, ᱴᱷᱤᱠ? ᱪᱚᱞᱚ᱾ ᱟᱹᱰᱤ ᱯᱮ ᱠᱩᱥᱤᱭᱟᱠᱟᱫ ᱚᱱᱟ ᱥᱮᱨᱮᱧ, ᱛᱚ ᱟᱸᱡᱚᱢ ᱦᱚᱪᱚ ᱵᱤᱱ, ᱵᱤᱱᱟᱹ ᱢᱤᱭᱩᱡᱤᱠ ᱛᱮ, ᱵᱤᱱᱟᱹ ᱨᱩ ᱛᱮ᱾ ᱚᱱᱟ ᱠᱟᱱ ᱜᱮᱭᱟ, ᱛᱚᱵᱮ ᱥᱮ ᱜᱟᱭᱚᱠᱟᱜ ᱫᱚ ᱟᱥᱚᱞ ᱯᱚᱨᱤᱪᱚᱭ ᱫᱚ ᱚᱱᱟ ᱠᱟᱱ ᱜᱮᱭᱟ᱾ ᱪᱚᱞᱚ᱾ ᱤᱧᱟᱜ ᱫᱤᱞ ᱨᱮᱱ ᱟᱢ ᱜᱮ ᱥᱚᱞᱢᱟ, ᱤᱧ ᱠᱷᱚᱱ ᱵᱟᱹᱲᱛᱤᱧ ᱫᱩᱞᱟᱹᱲᱟᱢᱟ᱾ ᱤᱧᱟᱜ ᱠᱩᱠᱢᱩ ᱨᱮᱱ ᱟᱢ ᱜᱮ ᱥᱟᱡᱽᱱᱤ, ᱛᱤᱥᱮᱢ ᱦᱩᱭᱩᱜ ᱛᱤᱧᱟ ᱜᱷᱟᱨᱚᱸᱡᱽ ᱨᱟᱹᱱᱤ᱾ ᱮᱱᱦᱚᱸ ᱱᱚᱣᱟ ᱢᱚᱱᱮ ᱟᱢ ᱜᱮ ᱠᱷᱚᱡᱽ ᱢᱮ ᱜᱷᱟᱱᱮ, ᱮᱱᱦᱚᱸ ᱱᱚᱣᱟ ᱢᱚᱱᱮ ᱟᱢ ᱜᱮ ᱠᱷᱚᱡᱽ ᱢᱮ ᱜᱷᱟᱱᱮ, ᱩᱠᱩ ᱪᱩᱠᱩ ᱫᱟᱱᱟᱝ ᱨᱮᱢ ᱛᱟᱦᱮᱱᱟ, ᱛᱟᱦᱮᱱᱟ, ᱛᱟᱦᱮᱱᱟ᱾ ᱫᱮᱞᱟ ᱥᱚᱫᱚᱨᱚᱜ ᱢᱮ᱾ ᱣᱟᱦ᱾ ᱜᱟᱛᱮ ᱫᱮᱞᱟ ᱥᱩᱨᱩᱜ ᱢᱮ, ᱜᱟᱛᱮ ᱫᱮᱞᱟ ᱥᱚᱫᱚᱨᱚᱜ ᱢᱮ᱾ ᱴᱷᱤᱠ᱾ ᱭᱳ ᱢᱟ, ᱨᱟᱜ ᱩᱛᱟᱹᱨ ᱦᱚᱪᱚᱧᱟᱢ ᱤᱧ ᱨᱮᱱ ᱫᱩᱞᱟᱹᱲ᱾ ᱭᱳ ᱢᱟ, ᱨᱟᱡᱤᱵ ᱵᱷᱟᱭ, ᱫᱤᱞ ᱠᱷᱩᱥ ᱠᱟᱨ ᱫᱤᱭᱟ ᱵᱷᱟᱭ᱾ ᱛᱤᱱᱟᱹᱜ ᱜᱟᱱᱤᱧ ᱰᱤᱢᱟᱱᱰ ᱞᱮᱫᱟ, ᱚᱱᱟ ᱠᱷᱚᱱ ᱵᱟᱹᱲᱛᱤ ᱥᱮᱨᱮᱧ ᱦᱮᱡ ᱠᱟᱱ ᱫᱚ᱾ ᱴᱷᱤᱠ ᱜᱮᱭᱟ᱾ ᱱᱚᱣᱟ ᱠᱚ ᱢᱮᱱᱟᱜᱼᱟ, ᱥᱟᱨᱮᱡ ᱵᱟᱨᱮᱡ ᱫᱩᱞᱟᱹᱲ ᱛᱮ ᱟᱞᱮ ᱠᱚᱲᱟ ᱯᱮ, ᱤᱧᱟᱹᱜ ᱢᱚᱱᱮ ᱯᱮᱨᱮᱡ ᱠᱮᱫᱟ᱾ ᱛᱚᱵᱮ ᱫᱮᱞᱟ, ᱪᱮᱫ? ᱵᱟᱹᱵᱩ? ᱵᱟᱹᱵᱩ? ᱫᱮᱞᱟ, ᱟᱞᱮ ᱡᱚᱛᱚ ᱞᱮ ᱢᱚᱰᱷᱟᱭᱮᱱᱟ, ᱮᱴᱟᱜ ᱥᱮᱫ ᱞᱮ ᱪᱟᱞᱟᱜᱼᱟ, ᱫᱮᱞᱟ᱾ ᱟᱨ ᱚᱠᱟ ᱛᱮᱞᱮ ᱪᱟᱞᱟᱜ ᱠᱟᱱᱟ? ᱧᱮᱞ ᱦᱚᱪᱚ ᱵᱚᱱᱟ᱾ ᱧᱮᱞ ᱦᱚᱪᱚ ᱵᱚᱱᱟ, ᱪᱚᱞᱚ, ᱴᱷᱤᱠ ᱜᱮᱭᱟ᱾ ᱨᱟᱡᱤᱵ ᱵᱷᱟᱭ ᱵᱞᱚᱜ ᱨᱚᱲ ᱥᱴᱟᱨᱴ ᱮ ᱪᱮᱫ ᱠᱮᱫᱟ, ᱥᱤᱝᱜᱤᱝ ᱠᱷᱚᱱ ᱵᱞᱚᱜ ᱞᱟᱭᱤᱱ ᱨᱮᱧ ᱟᱹᱜᱩᱭᱮᱫᱮᱭᱟ᱾ ᱱᱤᱛᱚᱜ ᱦᱟᱸᱜ, ᱢᱟᱱᱮ, ᱤᱧ ᱞᱟᱹᱭ ᱟᱯᱮᱭᱟ ᱡᱮ ᱥᱚᱢᱚᱭ, ᱮᱰᱤᱴᱤᱝ ᱠᱚᱨᱮ ᱫᱚ ᱥᱚᱢᱚᱭ ᱞᱟᱜᱟᱜᱼᱟ, ᱵᱟᱝ? ᱠᱤᱱᱛᱩ ᱡᱚᱛᱚ ᱜᱮ ᱵᱟᱲᱟᱭᱟ, ᱚᱱᱟ ᱥᱚᱢᱚᱭ ᱵᱟᱭ ᱮᱢ ᱫᱟᱲᱮᱭᱟᱜ ᱠᱟᱱᱟ, ᱢᱮᱱ ᱠᱟᱛᱷᱟ ᱫᱚ ᱚᱱᱟ ᱠᱟᱱᱟ᱾ ᱦᱮᱸ, ᱥᱚᱢᱚᱭ ᱜᱮ ᱟᱹᱰᱤ ᱟᱵᱚ ᱫᱚ ᱯᱨᱳᱜᱨᱟᱢ ᱦᱚᱸ᱾ ᱦᱟᱸᱰᱮ ᱠᱷᱚᱱ ᱱᱚᱰᱮ ᱛᱤᱨᱮ ᱮᱰᱤᱴᱤᱝᱟ, ᱛᱤᱨᱮ ᱥᱚᱢᱚᱭᱟ, ᱰᱟᱭᱨᱮᱠᱴ ᱵᱷᱤᱰᱤᱭᱳ ᱟᱯᱞᱳᱰᱟ, ᱟᱯᱮ ᱥᱮᱭᱟᱨ ᱛᱮ ᱟᱯᱮ ᱥᱟᱯᱳᱨᱴ ᱮᱭᱟ ᱯᱮ᱾ ᱟᱨ ᱢᱤᱫᱴᱮᱡ ᱟᱹᱰᱤ ᱫᱩᱠ ᱨᱮᱱᱟᱜ ᱠᱟᱛᱷᱟ, 2-3 ᱢᱟᱥ ᱜᱟᱱ ᱦᱩᱭᱱᱟ, ᱢᱟᱱᱮ ᱦᱟᱱᱟ ᱢᱟᱥ ᱫᱚ ᱴᱷᱤᱠ ᱜᱤᱧ ᱛᱟᱦᱮᱸ ᱞᱮᱱᱟ, 2 ᱢᱟᱥ ᱜᱟᱱ ᱦᱩᱭᱱᱟ ᱚᱲᱟᱜ ᱨᱮ ᱯᱩᱨᱟᱹᱧ ᱩᱭᱦᱟᱹᱨ ᱮᱫᱟ, ᱢᱟᱱᱮ ᱚᱲᱟᱜ ᱨᱮ ᱵᱟᱹᱱᱩᱧᱟ ᱢᱚᱡᱽ ᱛᱮ, ᱢᱤᱫ ᱫᱤᱱᱤᱧ ᱛᱟᱦᱮᱱ ᱠᱟᱱᱟ ᱟᱨ ᱩᱰᱩᱠ ᱟᱨ ᱩᱰᱩᱠ, ᱱᱚᱜᱼᱚᱭ ᱦᱩᱭᱱᱟ ᱱᱤᱭᱟᱹ, ᱦᱮᱸ, ᱯᱷᱮᱢᱮᱞᱤ ᱥᱚᱢᱚᱭ ᱵᱟᱝ ᱮᱢ ᱦᱮᱸ, ᱯᱷᱮᱢᱮᱞᱤ ᱥᱟᱛᱮ ᱫᱩᱲᱩᱵ ᱛᱟᱦᱮᱸ ᱥᱮ ᱚᱲᱟᱜ ᱨᱮ ᱡᱟᱦᱟᱸ ᱨᱮᱜᱮ ᱵᱚᱞᱮᱢ ᱛᱟᱦᱮᱱ, ᱡᱟᱦᱟᱸ ᱛᱤᱱᱟᱹᱜ ᱢᱚᱡᱽ ᱚᱲᱟᱜ ᱨᱮᱢ ᱛᱟᱦᱮᱱ, ᱱᱤᱡᱮᱨᱟᱜ ᱚᱲᱟᱜ ᱞᱮᱠᱟ ᱫᱚ ᱵᱚᱞᱮ ᱥᱩᱠ ᱫᱚ ᱵᱟᱹᱱᱩᱜᱼᱟ᱾ ᱦᱮᱸ᱾ ᱚᱱᱟ ᱠᱟᱱᱟ ᱵᱮᱯᱟᱨ ᱫᱚ᱾ ᱴᱷᱤᱠ, ᱟᱭᱢᱟ ᱫᱤᱱ ᱠᱷᱚᱱ ᱵᱟᱹᱧ ᱥᱮᱱ ᱠᱟᱱᱟ, ᱟᱫᱚ ᱪᱟᱞᱟᱜ ᱯᱨᱳᱜᱨᱟᱢ ᱠᱚ ᱪᱟᱵᱟᱭ, ᱨᱮᱥᱴ, ᱪᱟᱞᱟᱜ ᱨᱮᱥᱴ, ᱨᱮᱥᱴ, ᱦᱮᱸ᱾ ᱨᱮᱥᱴ, ᱪᱟᱞᱟᱜ᱾ ᱛᱚ, ᱚᱠᱟ ᱨᱮᱞᱮ ᱪᱟᱞᱟᱜ ᱠᱟᱱᱟ, ᱫᱮᱞᱟ ᱦᱟᱸᱜ ᱧᱮᱞ ᱦᱚᱪᱚ ᱯᱮᱭᱟ᱾ ᱢᱚᱰᱟᱣ ᱠᱟᱱᱟ, ᱚᱵᱤᱱᱟᱥ ᱤᱧ ᱪᱟᱹᱞᱩ ᱦᱚᱪᱚᱭᱮᱫᱮᱭᱟ ᱜᱟᱹᱰᱤ᱾ ᱟᱹᱞᱤᱧ ᱟᱹᱰᱤ ᱫᱤᱱ ᱱᱚᱝᱠᱟ ᱟᱞᱮᱭᱟᱜ ᱵᱩᱞᱮᱴ ᱛᱮᱞᱤᱧ ᱫᱟᱬᱟᱱ ᱠᱟᱱ ᱛᱟᱦᱮᱱᱟ᱾ ᱛᱮᱦᱮᱧ ᱫᱚ ᱵᱩᱞᱮᱴ ᱢᱮᱱᱟᱜᱼᱟ, ᱦᱚᱱᱰᱟ ᱵᱩᱞᱮᱴ ᱢᱮᱱᱟᱜᱼᱟ᱾ ᱵᱩᱞᱮᱴ᱾ ᱥᱤᱰᱤ ᱥᱟᱭᱤᱱ ᱠᱟᱱᱟ ᱢᱚᱱᱮ ᱦᱚᱭ᱾ ᱛᱚ ᱴᱷᱤᱠ ᱜᱮᱭᱟ, ᱱᱤᱭᱟᱹ ᱵᱟᱨ ᱢᱟᱱᱮ ᱫᱚ ᱟᱞᱮ ᱵᱟᱭᱤᱠ ᱛᱮᱞᱮ ᱛᱷᱚᱲᱟ ᱫᱟᱬᱟ ᱞᱟᱜᱟ ᱧᱚᱜ ᱠᱟᱱᱟ, ᱜᱟᱹᱰᱤ ᱟᱞᱮ ᱪᱮᱫ ᱦᱟᱣᱟ ᱵᱟᱛᱟᱥ ᱞᱮ ᱡᱚᱢ ᱫᱟ ᱛᱚ᱾ ᱟᱫᱚ ᱟᱯᱮ ᱠᱚᱣᱟᱜ ᱡᱩᱫᱤ ᱥᱟᱯᱳᱨᱴ ᱛᱟᱦᱮᱱ ᱠᱷᱟᱡ ᱦᱟᱸᱜ, ᱯᱟᱥᱮᱡ ᱠᱟᱨ ᱴᱟᱨ ᱡᱟᱦᱟᱸᱴᱟᱜ ᱞᱮ ᱦᱟᱛᱟᱣᱟ ᱦᱟᱸᱜ, ᱵᱟᱞᱮ ᱢᱮᱱᱫᱟ, ᱚᱱᱟ ᱠᱚᱫᱚ ᱱᱤᱛᱚᱜ ᱦᱚᱸᱜᱼᱚᱭ ᱚᱵᱤᱱᱟᱥ ᱥᱟᱯᱳᱨᱴ ᱛᱮ ᱡᱚᱢ ᱛᱷᱚᱲᱟ ᱜᱟᱱ ᱦᱟᱣᱟ᱾ ᱱᱚᱰᱮ ᱥᱚᱭᱟ᱾ ᱴᱷᱤᱠ ᱜᱮᱭᱟ, ᱴᱷᱤᱠ ᱜᱮᱭᱟ, ᱞᱟᱭ ᱯᱟᱛᱞᱟ ᱰᱟᱦᱟᱨ ᱛᱮ ᱦᱤᱡᱩᱜ ᱠᱟᱱᱟ, ᱰᱟᱦᱟᱨ ᱨᱮ ᱢᱚᱡᱟ᱾ ᱪᱮᱫ ᱵᱟᱛᱟᱥ? ᱵᱟᱛᱨᱟᱣ ᱧᱮᱞᱚᱜ ᱠᱟᱱᱟ, ᱱᱚᱣᱟ ᱦᱚᱸ ᱠᱮᱢᱮᱨᱟ ᱛᱮ ᱦᱩᱭᱟ᱾ ᱟᱨᱮ, ᱟᱸᱡᱚᱢ ᱢᱮ, ᱨᱟᱡᱮᱥ, ᱢᱤᱫᱴᱮᱡ ᱡᱤᱱᱤᱥ᱾ ᱤᱧ ᱡᱟᱦᱟᱸ ᱨᱮᱧ ᱠᱟᱹᱢᱤᱭᱮᱫᱟ, ᱚᱸᱰᱮᱧ ᱟᱹᱜᱩ ᱠᱮᱫ ᱠᱤᱱᱟ, ᱵᱩᱡᱷᱟᱹᱣ? ᱡᱟᱦᱟᱸ ᱨᱮᱧ ᱠᱟᱹᱢᱤᱭᱮᱫ ᱠᱟᱱ, ᱚᱸᱰᱮᱧ ᱥᱚᱦᱚᱨ ᱥᱮᱴᱮᱨ ᱮᱱᱟ᱾ ᱟᱨ ᱨᱟᱡᱤᱵ ᱵᱷᱟᱭ ᱟᱹᱜᱩ ᱠᱟᱫᱮᱭᱟ ᱟᱞᱮ ᱥᱮᱫ ᱛᱮᱦᱮᱧ ᱫᱟᱬᱟᱱ᱾ ᱟᱨ ᱤᱧ ᱡᱟᱦᱟᱸ ᱤᱧᱟᱹᱜ ᱚᱯᱷᱤᱥ, ᱟᱨ ᱱᱚᱰᱮ ᱪᱮᱫ ᱠᱚ ᱠᱟᱹᱢᱤ ᱦᱩᱭᱩᱜ ᱠᱟᱱᱟ, ᱛᱷᱚᱲᱟ ᱟᱭᱟᱜ ᱢᱚᱪᱟ ᱛᱮᱜᱮ ᱠᱚᱲᱟ ᱠᱚᱧ ᱠᱩᱞᱤ ᱠᱚᱣᱟ᱾ ᱢᱟᱱᱮ ᱤᱧ ᱢᱟᱧ ᱞᱟᱹᱭ ᱠᱟᱜ ᱜᱮ, ᱦᱮᱸ᱾ ᱛᱚ ᱢᱤᱫᱴᱟᱝ ᱢᱟᱞᱫᱟ ᱰᱤᱥᱴᱨᱤᱠᱴ ᱨᱮᱱ ᱠᱚᱲᱟ ᱜᱮ ᱢᱮᱱᱟᱭᱟ᱾ ᱛᱚ ᱵᱚᱭᱦᱟ, ᱱᱟᱥᱮᱭᱟᱜ ᱥᱚᱢᱚᱭ ᱮᱢ, ᱤᱧ ᱨᱮᱱ ᱜᱟᱛᱮ ᱠᱚᱲᱟ ᱨᱟᱡᱤᱵ ᱤᱧ ᱟᱹᱜᱩ ᱠᱮᱫᱟ ᱛᱷᱚᱲᱟ᱾ ᱡᱚᱦᱟᱨ ᱜᱮ ᱥᱟᱱᱟᱢ ᱠᱚ᱾ ᱟᱨ ᱟᱵᱚ ᱵᱚᱱ ᱵᱟᱲᱟᱭ ᱜᱮᱭᱟ, ᱦᱚᱲ ᱠᱚᱲᱟ ᱟᱹᱰᱤ ᱠᱚᱢ ᱠᱚ ᱠᱟᱹᱢᱤ ᱛᱟᱵᱚᱱᱟ ᱱᱤᱭᱟᱹ ᱴᱮᱠᱱᱤᱠᱮᱞ ᱥᱮ ᱡᱟᱦᱟᱱᱟᱜ ᱵᱮᱯᱟᱨ ᱛᱮᱜᱮ᱾ ᱛᱚ ᱟᱹᱰᱤ ᱨᱟᱹᱥᱠᱟᱹᱧ ᱵᱩᱡᱷᱟᱹᱣ ᱮᱫᱟ ᱤᱱᱟᱹ ᱫᱷᱟᱹᱵᱤᱡ ᱛᱮ ᱟᱵᱚᱨᱮᱱ ᱫᱟᱫᱟ ᱟᱞᱮ ᱥᱮᱱᱤᱡ ᱠᱟᱱ ᱜᱮᱭᱟ, ᱵᱟᱹᱧ ᱧᱮᱞ ᱠᱟᱫᱮᱭᱟ, ᱯᱷᱟᱥᱴ ᱢᱟᱞᱫᱟ ᱨᱮᱱ ᱠᱟᱱ ᱜᱮᱭᱟ, ᱫᱟᱫᱟ ᱛᱟᱹᱞᱤᱧ ᱞᱤᱧ ᱧᱟᱯᱟᱢ ᱮᱱᱟ᱾ ᱛᱚ ᱪᱮᱫ ᱮ ᱠᱟᱹᱢᱤᱭᱮᱫᱟ ᱟᱯᱮ ᱯᱮ ᱵᱩᱡᱷᱟᱹᱣ ᱫᱟᱲᱮᱭᱟᱜ ᱠᱟᱱ ᱜᱮᱭᱟ᱾ ᱛᱚ ᱟᱹᱰᱤ ᱨᱟᱹᱥᱠᱟᱹᱧ ᱵᱩᱡᱷᱟᱹᱣ ᱮᱫᱟ, ᱡᱚᱛᱚ ᱜᱮ ᱱᱤᱝᱠᱟ ᱵᱚᱱ ᱠᱟᱹᱢᱤ ᱪᱮᱥᱴᱟᱭ ᱢᱟ ᱡᱟᱦᱟᱱᱟᱜ ᱜᱮ᱾ ᱛᱚ ᱠᱩᱞᱤᱭᱮᱢ ᱪᱮᱫ ᱮ ᱠᱟᱹᱢᱤᱭᱮᱫᱟ, ᱪᱮᱫ ᱮᱢ ᱠᱟᱹᱢᱤᱭᱮᱫᱟ? ᱱᱩᱭᱟᱜ ᱢᱚᱪᱟ ᱛᱮᱜᱮ ᱵᱚᱱ ᱟᱸᱡᱚᱢᱟ ᱪᱮᱫ ᱮ ᱠᱟᱹᱢᱤᱭᱮᱫ ᱛᱟᱵᱚᱱᱟ᱾ ᱛᱚ ᱢᱤᱫᱴᱮᱱ ᱤᱧ ᱯᱟᱣᱟᱨ ᱟᱭᱥᱤ ᱨᱟᱠᱟᱵ ᱠᱟᱛᱮ ᱚᱱᱟ ᱨᱤᱵᱚᱞᱤᱝ ᱞᱟᱹᱜᱤᱫ ᱛᱤᱧᱟᱹᱜ ᱠᱟᱹᱢᱤ ᱫᱚ ᱱᱤᱭᱟᱹ ᱠᱟᱱ ᱛᱤᱧᱟᱹ᱾ ᱯᱟᱣᱟᱨ ᱟᱭᱥᱤ ᱫᱚ ᱪᱮᱫ ᱠᱚ ᱢᱮᱛᱟᱜᱼᱟ? ᱱᱚᱣᱟ ᱵᱟᱞᱮ ᱵᱟᱰᱟᱭᱟ᱾ ᱚᱱᱠᱟᱱ ᱯᱟᱵᱽᱞᱤᱠ ᱠᱚ ᱠᱚᱢᱮᱱᱴᱟ᱾ ᱟᱢ ᱫᱚ ᱞᱟᱹᱭ ᱢᱮ ᱛᱷᱚᱲᱟ ᱠᱷᱩᱞᱟᱹ ᱰᱤᱴᱮᱞᱥ ᱨᱮ᱾ ᱢᱟᱱᱮ ᱡᱟ ᱦᱮᱸ᱾ ᱪᱮᱫ ᱮᱢ ᱢᱮᱱ ᱠᱮᱫᱟ? ᱯᱟᱣᱟᱨ ᱟᱭᱥᱤ ᱫᱚ ᱪᱮᱫ ᱠᱟᱱᱟ? ᱚᱱᱟ ᱫᱚ ᱪᱮᱫ? ᱢᱮᱱ ᱠᱟᱛᱷᱟ ᱚᱸᱰᱮ ᱚᱱᱟ ᱫᱚ ᱢᱤᱫᱴᱮᱱ ᱯᱟᱣᱟᱨ ᱟᱭᱥᱤ ᱫᱚ ᱵᱟᱝ, ᱴᱟᱣᱟᱨ ᱟᱭᱥᱤ᱾ ᱴᱟᱣᱟᱨ᱾ ᱴᱟᱣᱟᱨ ᱟᱭᱥᱤ ᱢᱟᱱᱮ ᱚᱸᱰᱮ ᱠᱷᱚᱡ ᱡᱚᱛᱚ ᱜᱩᱞᱳ ᱴᱟᱣᱟᱨ ᱢᱮᱱᱟᱜᱼᱟ, ᱡᱚᱛᱚ ᱚᱱᱟ ᱪᱮᱛᱟᱱ ᱨᱮ, ᱦᱮᱸ, ᱱᱮᱴᱣᱟᱨᱠ᱾ ᱢᱳᱵᱟᱭᱤᱞ ᱨᱮ ᱱᱮᱴᱣᱟᱨᱠ ᱚᱸᱰᱮ ᱠᱷᱚᱡ ᱮ ᱥᱟᱯᱞᱟᱭᱟ᱾ ᱚᱱᱟ ᱡᱩᱫᱤ ᱰᱤᱥᱴᱟᱵ ᱞᱮᱱᱠᱷᱟᱡ, ᱢᱤᱫᱴᱮᱡ ᱵᱚᱞ ᱡᱩᱫᱤ ᱢᱤᱥ ᱞᱮᱱᱠᱷᱟᱡ ᱴᱟᱣᱟᱨ ᱵᱟᱝ ᱧᱟᱢᱚᱜᱼᱟ᱾ ᱚᱱᱟ ᱠᱟᱨᱚᱱ ᱛᱮ ᱯᱨᱚᱛᱤᱴᱤ ᱵᱚᱞ ᱚᱱᱟ ᱢᱚᱡᱽ ᱛᱮᱧ ᱤᱭᱟᱹᱭᱟ, ᱛᱮᱭᱟᱨᱟᱹᱧ, ᱛᱮᱭᱟᱨ ᱠᱟᱛᱮ ᱟᱨᱚᱧ ᱵᱟᱹᱭᱥᱟᱹᱣᱟ, ᱛᱟᱦᱞᱮ ᱴᱟᱣᱟᱨ ᱥᱚᱴᱷᱤᱠ ᱡᱟᱭᱜᱟ ᱨᱮ, ᱡᱟ ᱢᱟᱱᱮ ᱡᱟᱦᱟᱸ ᱨᱮᱜᱮ ᱴᱟᱣᱟᱨ ᱧᱟᱢᱚᱜᱼᱟ᱾ ᱡᱩᱫᱤ ᱢᱤᱫᱴᱮᱱ ᱵᱚᱞ ᱢᱤᱥ ᱞᱮᱱᱠᱷᱟᱱ ᱴᱟᱣᱟᱨ ᱟᱨ ᱵᱟᱭ ᱧᱟᱢᱟ᱾ ᱛᱚ ᱢᱤᱫ ᱜᱷᱟᱹᱲᱤᱡ ᱯᱚᱨᱮ ᱛᱮ ᱪᱟᱨᱡᱟᱨ ᱟᱹᱰᱤ ᱤᱢᱯᱚᱨᱴᱮᱱᱴ ᱚᱱᱟᱴᱟᱜ ᱫᱚ ᱞᱟᱜᱟᱣ᱾ ᱛᱚ ᱴᱷᱤᱠ ᱜᱮᱭᱟ᱾ ᱛᱚ ᱨᱟᱡᱤᱵ ᱵᱷᱟᱭ, ᱢᱮᱱᱫᱟᱹᱧ ᱟᱢ ᱞᱮᱠᱟ ᱢᱟ ᱟᱞᱮ ᱡᱚᱛᱚ ᱦᱚᱲ ᱢᱟ ᱵᱟᱞᱮ ᱥᱤᱝᱜᱟᱨ ᱫᱟᱲᱮ, ᱥᱮ ᱡᱚᱛᱚ ᱦᱚᱲ ᱫᱚ ᱟᱯᱚᱱ ᱟᱯᱚᱱ ᱠᱟᱹᱢᱤᱭᱟ, ᱵᱷᱟᱜᱽ ᱢᱮᱱᱟᱜᱼᱟ᱾ ᱵᱷᱟᱜᱽ ᱢᱮᱱᱟᱜᱼᱟ᱾ ᱛᱚ ᱡᱮᱢᱚᱱ ᱦᱟᱹᱱᱤ ᱫᱟᱫᱟ ᱦᱟᱹᱱᱤ ᱠᱟᱹᱢᱤᱭᱮᱫᱟ, ᱢᱟᱞᱫᱟ ᱛᱚ ᱟᱵᱚ ᱠᱚᱨᱮᱱ ᱜᱤᱫᱽᱨᱟᱹ ᱡᱚᱛᱚ ᱨᱮ ᱵᱤᱡᱽᱱᱮᱥ ᱞᱟᱭᱤᱱ ᱨᱮᱠᱚ ᱛᱟᱭᱱᱚᱢ ᱟᱠᱟᱱᱟ᱾ ᱛᱚ ᱩᱱᱠᱩ ᱠᱚ ᱞᱟᱹᱜᱤᱫ ᱪᱮᱫ ᱵᱟᱨᱛᱟᱢ ᱢᱮᱱᱟ ᱡᱮ ᱡᱟᱦᱟᱸᱭ ᱡᱩᱫᱤ ᱥᱚᱢᱚᱭ ᱢᱮᱱᱟᱜ ᱛᱟᱯᱮ ᱠᱷᱟᱡ ᱢᱳᱵᱟᱭᱤᱞ ᱨᱤᱯᱮᱭᱟᱨᱤᱝ ᱦᱤᱡᱩᱜ ᱯᱮ᱾ ᱨᱟᱡᱤᱵ ᱵᱷᱟᱭ ᱤᱧ ᱠᱷᱩᱫ ᱢᱟᱱᱮ ᱞᱟᱹᱭ ᱥᱟᱺᱜᱤᱧ ᱠᱷᱚᱱ ᱫᱚ ᱪᱮᱫ ᱞᱮᱠᱟᱧ ᱞᱟᱹᱭᱟ, ᱮᱱᱛᱮ ᱧᱮᱞ ᱦᱚᱪᱚ ᱠᱮᱫᱮᱭᱟᱹᱧ ᱟᱭᱟᱜ ᱢᱮᱫ ᱛᱮ ᱡᱮ ᱱᱚᱰᱮ ᱫᱚ ᱟᱹᱰᱤ ᱟᱭᱯᱷᱳᱱ ᱨᱮᱭᱟᱜ ᱠᱟᱹᱢᱤ ᱫᱚ ᱵᱟᱹᱧ ᱞᱟᱹᱭᱟ, ᱟᱭᱯᱷᱳᱱ ᱨᱮᱫᱚ ᱦᱤᱡᱩᱜ ᱯᱮ ᱦᱟᱸᱜ ᱠᱟᱹᱢᱤᱭᱟ᱾ 5G ᱠᱷᱚᱡ ᱞᱟᱛᱟᱨ, 5G ᱠᱷᱚᱡ ᱞᱟᱛᱟᱨ ᱪᱮᱫ ᱢᱳᱵᱟᱭᱤᱞ ᱢᱮᱱᱟᱜᱼᱟ? ᱯᱩᱨᱡᱟ ᱯᱩᱨᱡᱟ ᱠᱚ ᱞᱟᱲᱟᱭ ᱫᱟᱠᱚ, ᱡᱩᱛ ᱫᱟᱠᱚ᱾ ᱚᱵᱤᱱᱟᱥ ᱫᱚᱭ ᱵᱷᱤᱲᱟᱹᱣ ᱮᱱ ᱛᱟᱹᱞᱤᱧᱟ ᱞᱮᱱᱥ ᱠᱟᱹᱢᱤ᱾ ᱩᱱᱤ ᱫᱚ ᱨᱟᱹᱥᱠᱟᱹ ᱜᱮ ᱵᱩᱡᱷᱟᱹᱣ ᱠᱮᱫᱟ, ᱞᱮᱱᱥ ᱠᱟᱹᱢᱤ ᱵᱷᱤᱲᱟᱹᱣ ᱮᱱᱟ᱾ ᱟᱨ ᱨᱟᱡᱤᱵ ᱦᱚᱸ ᱪᱚᱞᱚ ᱤᱧ ᱡᱩᱛ ᱞᱮᱜᱟ ᱠᱷᱟᱡ ᱞᱟᱹᱜᱤᱫ ᱚᱱᱟ ᱫᱩᱲᱩᱵ ᱢᱮᱭᱟ᱾ ᱪᱮᱫ ᱧᱮᱞ? ᱧᱮᱞᱟᱢ ᱪᱮᱫ ᱠᱚ ᱧᱮᱞᱚᱜ ᱠᱟᱱᱟ ᱞᱮᱱᱥ ᱨᱮ ᱛᱷᱚᱲᱟ ᱜᱟᱱ᱾ ᱧᱮᱞᱚᱜ ᱠᱟᱱᱟ? ᱛᱚ ᱴᱷᱤᱠ ᱜᱮᱭᱟ, ᱱᱤᱛᱚᱜ ᱚᱵᱤᱱᱟᱥ ᱤᱧ ᱠᱩᱞᱤ ᱦᱟᱛᱟᱣ ᱠᱚᱣᱟ, ᱜᱤᱫᱽᱨᱟᱹ ᱠᱚ ᱧᱮᱞᱟ, ᱟᱵᱚᱨᱮᱱ ᱠᱚ ᱯᱟᱭᱥᱟ ᱴᱟᱠᱟ ᱠᱚ ᱤᱫᱤ ᱠᱟᱜᱼᱟ᱾ ᱦᱮᱸ, ᱟᱹᱰᱤ ᱢᱟᱨᱟᱝ ᱩᱫᱽᱫᱳᱜᱽ ᱠᱟᱱᱟ ᱤᱧ ᱫᱚ᱾ ᱦᱮᱸ᱾ ᱛᱚ ᱟᱢ ᱡᱮ ᱱᱚᱣᱟ ᱢᱳᱵᱟᱭᱤᱞ ᱪᱤᱡᱽ ᱫᱚᱠᱟᱱ ᱠᱟᱛᱮ ᱡᱩᱫᱤ ᱤᱱᱠᱟᱢ ᱠᱷᱟᱡ, ᱟᱢ ᱢᱚᱱᱮ ᱨᱮ ᱠᱩᱥᱤ ᱵᱩᱡᱷᱟᱹᱣᱟ ᱥᱮ ᱵᱟᱝ ᱵᱩᱡᱷᱟᱹᱣᱟ? ᱚᱵᱚᱥᱥᱳᱭ, ᱢᱤᱫᱴᱟᱝ ᱱᱚᱝᱠᱟ ᱡᱩᱫᱤ ᱟᱵᱚ ᱦᱚᱲ ᱥᱚᱢᱟᱡᱽ ᱨᱮ ᱡᱚᱛᱚ ᱦᱚᱲ ᱠᱚ ᱱᱚᱝᱠᱟ ᱠᱚ ᱠᱟᱹᱢᱤ ᱠᱷᱟᱡ ᱟᱹᱰᱤ ᱢᱚᱡᱽ᱾ ᱟᱹᱰᱤ ᱢᱚᱡᱽ᱾ ᱤᱧ ᱢᱚᱱᱮ ᱛᱚ ᱤᱧ ᱡᱚᱠᱷᱚᱱ ᱤᱭᱩᱴᱩᱵᱽ ᱞᱟᱦᱟᱨᱮ ᱟᱢ ᱱᱤᱡᱮᱢ ᱠᱚᱨᱟᱣ ᱠᱟᱱ ᱛᱟᱦᱮᱸ, ᱤᱧ ᱚᱱᱟ ᱞᱟᱭᱤᱱ ᱤᱧ ᱞᱟᱹᱭᱟᱫ ᱢᱮᱭᱟ, ᱵᱟᱹᱲᱤᱡ ᱥᱮ ᱢᱚᱡᱽ? ᱵᱟᱝ, ᱵᱟᱝ, ᱟᱹᱰᱤ ᱢᱚᱡᱽ, ᱟᱹᱰᱤ ᱢᱚᱡᱽ᱾ ᱱᱤᱛᱚᱜ ᱟᱜ ᱡᱮᱴᱟ ᱞᱟᱭᱤᱱ ᱤᱧ ᱞᱟᱹᱭᱟᱫ ᱢᱮᱭᱟ᱾ ᱡᱮᱦᱮᱛᱩ ᱟᱵᱚ ᱱᱤᱛᱚᱝ ᱥᱳᱥᱟᱞ ᱢᱤᱰᱤᱭᱟ ᱨᱮᱵᱚᱱ ᱦᱮᱡ ᱮᱱᱟ, ᱛᱚ ᱟᱵᱚ ᱚᱱᱟᱜᱮ ᱠᱟᱹᱢᱤ᱾ ᱛᱚ ᱥᱳᱥᱟᱞ ᱢᱤᱰᱤᱭᱟ ᱠᱷᱚᱱ ᱟᱵᱚ ᱫᱚ ᱨᱳᱡᱽᱜᱟᱨ ᱠᱟᱛᱮ ᱡᱚᱢ ᱞᱟᱜᱟᱜᱼᱟ᱾ ᱱᱤᱛᱚᱝ ᱱᱤᱭᱟᱹ ᱫᱚ ᱟᱵᱚᱣᱟᱜ ᱵᱚᱦᱚᱜ ᱨᱮ ᱵᱟᱝ ᱵᱚᱞᱚᱜᱼᱟ᱾ ᱛᱚ ᱠᱟᱛᱷᱟ ᱦᱩᱭᱩᱜ ᱠᱟᱱᱟ, ᱮᱱᱦᱚᱸ ᱢᱟᱱᱮ ᱟᱢ ᱢᱚᱡᱽ ᱮᱢ ᱟᱹᱭᱠᱟᱹᱣ ᱠᱮᱫᱟ ᱥᱮ ᱵᱟᱝ ᱡᱮ ᱜᱤᱫᱽᱨᱟᱹ ᱱᱚᱰᱮ ᱠᱷᱚᱱ ᱪᱮᱫ ᱠᱟᱛᱮ ᱨᱳᱡᱽᱜᱟᱨ ᱫᱟᱲᱮᱭᱟᱜᱼᱟ ᱠᱚ ᱟᱠᱚ ᱟᱹᱛᱩ ᱪᱟᱞᱟᱣ ᱠᱟᱛᱮ ᱡᱟᱦᱟᱱᱟᱜ? ᱛᱚ ᱴᱷᱤᱠ ᱜᱮᱭᱟ, ᱚᱵᱤᱱᱟᱥ ᱵᱷᱟᱭ ᱦᱚᱸᱭ ᱥᱟᱯᱳᱨᱴ ᱮᱫ ᱜᱮᱭᱟ, ᱵᱩᱡᱷᱟᱹᱣ᱾ ᱛᱚ ᱴᱷᱤᱠ ᱜᱮᱭᱟ, ᱱᱤᱛᱚᱜ ᱫᱚᱞᱮ ᱛᱷᱚᱲᱟ ᱜᱟᱱ ᱞᱮ ᱪᱟ ᱱᱟᱥᱛᱟ ᱞᱮᱱ ᱜᱮ, ᱛᱟᱨᱯᱚᱨᱮ ᱚᱲᱟᱜ ᱞᱮ ᱦᱮᱡ ᱠᱟᱱᱟ᱾ ᱟᱨ ᱱᱤᱛᱚᱜ ᱢᱳᱵᱟᱭᱤᱞ ᱪᱟᱨᱡᱽ ᱨᱮ ᱵᱚᱥᱟᱣ ᱠᱟᱜᱼᱟ᱾ ᱟᱨ ᱚᱱᱛᱮ ᱨᱮ ᱤᱧ ᱜᱚ ᱛᱟᱹᱠᱤᱱ ᱠᱚᱥᱪᱮᱱ ᱮᱱᱥᱟᱨ ᱠᱚ ᱪᱟᱹᱞᱩ ᱠᱚ ᱠᱩᱞᱤ ᱠᱟᱫᱟ᱾ ᱦᱮᱸ, ᱛᱷᱚᱲᱟ ᱜᱟᱱ ᱟᱞᱮ ᱚᱲᱟᱜ ᱦᱮᱡ ᱠᱟᱛᱮ ᱤᱧ ᱜᱚ ᱤᱧ ᱵᱟ ᱨᱟᱡᱤᱵᱟᱜ ᱤᱱᱴᱟᱨᱵᱷᱤᱭᱩ ᱠᱤᱱ ᱦᱟᱛᱟᱣ ᱫᱟ᱾ ᱢᱟᱱᱮ ᱵᱟᱯᱞᱟ ᱨᱮ ᱦᱮᱡ ᱞᱮᱱᱟ, ᱟᱫᱚ ᱵᱩᱜᱤ ᱡᱩᱫᱟᱹ ᱚᱱᱠᱟ ᱵᱟᱠᱚ ᱠᱩᱞᱤ ᱫᱟᱲᱮᱭᱟᱫᱟ᱾ ᱟᱫᱚ ᱜᱟᱨᱡᱮᱱ ᱦᱚᱲ ᱫᱚ ᱚᱱᱠᱟ ᱫᱚ ᱮᱱᱛᱮᱫ ᱩᱴᱷᱟ ᱵᱚᱥᱟ ᱫᱚ ᱚᱠᱟ ᱞᱮᱠᱟ ᱦᱩᱭᱩᱜᱼᱟ, ᱥᱮ ᱪᱮᱫ ᱨᱟᱡᱤᱵ ᱵᱷᱟᱭ? ᱦᱮᱸ, ᱦᱮᱸ᱾ ᱛᱚ ᱟᱫᱚ ᱚᱱᱟ ᱯᱟᱨᱥᱚᱱᱟᱞ ᱤᱧ ᱛᱟᱦᱮᱸ ᱠᱟᱱᱟ, ᱟᱫᱚ ᱟᱵᱮᱱ ᱜᱚᱜᱚ ᱵᱟᱵᱟ ᱤᱧ ᱠᱮᱢᱮᱨᱟ ᱥᱟᱢᱟᱝ ᱨᱮ ᱵᱟᱹᱧ ᱟᱹᱜᱩ ᱠᱟᱜ ᱠᱤᱱᱟ ᱜᱚᱜᱚ ᱵᱟᱵᱟ ᱫᱚ ᱛᱤᱥ ᱦᱚᱸ᱾ ᱥᱮ ᱟᱢ ᱟᱹᱜᱩ ᱞᱮᱫᱟ ᱵᱟᱝ? ᱵᱟᱝ, ᱵᱟᱝ᱾ ᱟᱞᱮ ᱵᱟᱱᱟ ᱦᱚᱲ ᱢᱮᱱᱟᱜ ᱠᱤᱱ ᱫᱩᱲᱩᱵ ᱠᱟᱱᱟ᱾ ᱟᱫᱚ ᱛᱤᱦᱤᱧ ᱫᱚ ᱟᱞᱮ ᱴᱷᱮᱱ ᱯᱮᱲᱟ ᱦᱚᱲᱚᱜ ᱜᱚᱜᱚ ᱫᱚ ᱦᱟᱱᱛᱮ ᱨᱮ ᱢᱮᱱᱟᱭᱟ᱾ ᱟᱨ ᱢᱟᱱᱮ ᱛᱤᱱᱟᱹᱜ ᱫᱤᱱ ᱵᱟᱫ ᱮᱢ ᱦᱮᱡ ᱮᱱᱟ ᱢᱟᱥᱮ ᱞᱟᱹᱭ ᱢᱮ? 2 ᱵᱚᱪᱷᱚᱨ᱾ ᱟᱫᱚ ᱯᱨᱚᱛᱷᱚᱢ ᱤᱧ ᱦᱮᱡ ᱮᱱᱟ, ᱤᱧ ᱫᱚ ᱵᱟᱹᱧ ᱧᱮᱞ ᱴᱷᱤᱠ ᱫᱟ ᱚᱲᱟᱜ, ᱤᱧ ᱡᱚᱠᱷᱚᱱ ᱫᱚ ᱯᱮᱱᱰᱮᱞ ᱛᱟᱦᱮᱸ ᱞᱮᱱᱟ ᱯᱩᱨᱟᱹ᱾ ᱟᱫᱚ ᱵᱟᱹᱧ ᱫᱤᱥᱟᱹᱭᱮᱫᱟ᱾ ᱛᱚ ᱤᱧ ᱟᱭᱢᱟ ᱰᱷᱮᱨ ᱜᱟᱛᱮ ᱠᱚᱲᱟ ᱢᱮᱱᱟᱜ ᱠᱚᱛᱤᱧᱟ, ᱠᱤᱱᱛᱩ ᱚᱲᱟᱜ ᱫᱷᱟᱹᱵᱤᱡ ᱫᱚ ᱡᱚᱛᱚ ᱠᱚᱲᱟ ᱠᱚᱫᱚ ᱵᱟᱠᱚ ᱥᱮᱴᱮᱨ ᱟᱠᱟᱱᱟ ᱟᱨ ᱵᱟᱹᱧ ᱟᱹᱜᱩ ᱟᱠᱟᱫ ᱠᱚᱣᱟ᱾ ᱦᱮᱸ, ᱟᱫᱚ ᱢᱮᱱ ᱜᱮᱭᱟ ᱠᱚ ᱟᱢ ᱫᱚ ᱟᱯᱮ ᱚᱲᱟᱜ ᱵᱟᱢ ᱤᱫᱤᱭᱟ, ᱟᱫᱚᱧ ᱢᱮᱱᱟ, ᱟᱞᱮ ᱚᱲᱟᱜ ᱡᱟᱦᱟᱸ ᱞᱮᱠᱟ ᱜᱮᱭᱟ, ᱪᱮᱫ ᱟᱨ ᱪᱮᱫ ᱯᱮ ᱧᱮᱞᱟ? ᱩᱱᱟᱹᱜ ᱵᱟᱝ ᱪᱮᱦᱨᱟ ᱢᱮ ᱨᱮᱦᱚᱸ᱾ ᱡᱟᱦᱟᱸ ᱞᱮᱠᱟ, ᱢᱟᱱᱮ, ᱡᱟᱦᱟᱸ ᱞᱮᱠᱟ ᱵᱟᱢ ᱵᱩᱡᱷᱟᱹᱣ ᱮᱫᱟ, ᱡᱟᱦᱟᱸ ᱞᱮᱠᱟ, ᱢᱟᱱᱮ, ᱢᱚᱡᱽ ᱜᱮᱭᱟ᱾ ᱛᱚ, ᱚᱱᱟᱛᱮ ᱜᱟᱛᱮ ᱠᱚᱲᱟ ᱠᱚᱠᱚ ᱢᱮᱱᱟ, "ᱟᱢ ᱫᱚ ᱟᱵᱚ ᱚᱲᱟᱜ ᱵᱟᱢ", ᱨᱟᱡᱩ ᱛᱟᱠᱚ ᱠᱚᱠᱚ ᱢᱤᱛᱟᱹᱧ ᱠᱟᱱ, ᱟᱫᱚ ᱩᱱᱠᱩ ᱦᱚᱸᱧ ᱟᱹᱜᱩ ᱠᱮᱫ ᱠᱚᱣᱟ᱾ ᱛᱚ, ᱴᱷᱤᱠ ᱜᱮᱭᱟ, ᱛᱷᱚᱲᱟ ᱟᱞᱮ ᱯᱷᱮᱢᱮᱞᱤ ᱱᱤᱭᱮ ᱛᱷᱚᱲᱟ ᱞᱮ ᱰᱤᱥᱠᱟᱥ ᱧᱚᱜᱟ, ᱟᱫᱚ ᱚᱱᱟ ᱫᱚ ᱯᱨᱟᱭᱵᱷᱮᱴ ᱡᱤᱱᱤᱥ ᱠᱟᱱᱟ᱾ ᱛᱚ, ᱟᱞᱮ ᱴᱷᱮᱡ ᱦᱮᱡ ᱠᱟᱱᱟ, ᱪᱮᱫ ᱞᱮᱠᱟᱭ ᱵᱩᱡᱷᱟᱹᱣ ᱮᱫᱟ, ᱚᱱᱟ ᱫᱚ ᱨᱟᱡᱤᱵ ᱜᱮᱭ ᱞᱟᱹᱭᱟ᱾ ᱛᱚ, ᱤᱧᱟᱹᱜ ᱚᱲᱟᱜ ᱨᱮ ᱦᱮᱡ ᱠᱟᱛᱮ ᱞᱟᱹᱭ ᱛᱟᱵᱚᱱ ᱢᱮ ᱛᱷᱚᱲᱟ ᱜᱟᱱ᱾ ᱟᱭᱢᱟ ᱫᱤᱱ ᱵᱟᱫ ᱤᱧ ᱦᱮᱡ ᱮᱱᱟ, ᱟᱫᱚ ᱯᱨᱚᱛᱷᱚᱢ ᱫᱚ ᱵᱟᱹᱧ ᱵᱩᱡᱷᱟᱹᱣᱮᱫ ᱛᱟᱦᱮᱱᱟ ᱱᱤᱭᱟᱹ ᱫᱚ ᱡᱚᱛᱤᱱ ᱫᱟ ᱛᱟᱠᱚ ᱚᱲᱟᱜ ᱠᱟᱱᱟ᱾ ᱵᱟᱯᱞᱟ ᱨᱮᱫᱚ ᱢᱟᱱᱮ ᱯᱮᱱᱰᱮᱞ ᱠᱚ ᱛᱟᱦᱮᱸ ᱞᱮᱱᱟ ᱛᱚ, ᱛᱷᱚᱲᱟ ᱫᱚ ᱵᱟᱝ ᱧᱮᱞ ᱴᱷᱤᱠᱚᱜ ᱠᱟᱱ ᱛᱟᱦᱮᱱᱟ᱾ ᱟᱨ ᱱᱤᱛᱚᱜ ᱛᱷᱚᱲᱟᱧ ᱵᱩᱡᱷᱟᱹᱣ ᱮᱫᱟ ᱚᱱᱟ ᱚᱲᱟᱜ ᱠᱟᱱ ᱜᱮᱭᱟ᱾ ᱟᱨ ᱟᱹᱰᱤ ᱱᱟᱯᱟᱭᱤᱧ ᱵᱩᱡᱷᱟᱹᱣ ᱮᱫᱟ, ᱟᱭᱢᱟ ᱫᱤᱱ ᱯᱚᱨᱮᱧ ᱦᱮᱡ ᱮᱱᱟ ᱟᱨ ᱜᱚᱜᱚ ᱛᱟᱹᱠᱤᱱ ᱥᱟᱛᱮ ᱦᱚᱸ ᱧᱟᱯᱟᱢ ᱦᱩᱭᱱᱟ ᱟᱨ ᱢᱚᱡᱽ ᱤᱧ ᱵᱩᱡᱷᱟᱹᱣ ᱮᱫᱟ ᱤᱱᱟᱹᱜ ᱫᱤᱱ ᱵᱟᱫ ᱦᱮᱡ᱾ ᱟᱨ ᱤᱧ ᱚᱸᱰᱮ ᱤᱧ ᱵᱟᱥᱛᱟ ᱚᱵᱤᱱᱟᱥ ᱦᱮᱡ ᱛᱚᱨᱟᱣ ᱠᱟᱱᱟ᱾ ᱚᱸᱰᱮ ᱤᱧ ᱵᱟᱥᱛᱟ ᱢᱮᱱᱟᱭᱟ᱾ ᱛᱚ ᱤᱧ ᱵᱟᱥᱛᱟ ᱛᱟᱠᱚ ᱤᱧ ᱵᱟᱹᱧ ᱞᱟᱹᱭ ᱠᱟᱜ ᱠᱚᱣᱟ, ᱮᱱᱦᱚᱸ ᱨᱟᱡᱤᱵ ᱮ ᱦᱮᱡ ᱠᱟᱱᱟ᱾ ᱪᱤᱠᱟ ᱠᱚᱛᱮ ᱪᱚᱝ ᱠᱚ ᱵᱟᱰᱟᱭ ᱧᱟᱢ ᱮᱫᱟ᱾ ᱡᱚᱛᱚ ᱠᱚ ᱧᱮᱞ ᱴᱷᱤᱠ ᱪᱟᱵᱟ ᱠᱟᱫᱟ ᱠᱚ᱾ ᱩᱱᱠᱩᱣᱟᱜ ᱚᱱᱟᱛᱮ ᱧᱩᱦᱩᱢ ᱵᱚᱞᱮ ᱟᱹᱜᱩ ᱠᱮᱫᱟ, ᱵᱚᱞᱮ ᱦᱚᱲ ᱵᱟᱠᱚ ᱧᱮᱞᱮ, ᱧᱩᱦᱩᱢ ᱵᱚᱞᱮ ᱩᱠᱩ ᱪᱩᱠᱩ ᱛᱮ ᱟᱹᱜᱩ ᱠᱮᱫᱮᱭᱟ ᱨᱟᱡᱤᱵ᱾ ᱦᱮᱸ, ᱩᱠᱩ ᱪᱩᱠᱩ ᱛᱮ ᱵᱚᱞᱮ ᱟᱞᱮ ᱯᱷᱮᱢᱮᱞᱤ ᱯᱷᱮᱢᱮᱞᱤ ᱞᱮ ᱧᱟᱯᱟᱢᱟ ᱟᱨ ᱜᱟᱨᱡᱮᱱ ᱜᱟᱨᱡᱮᱱ ᱟᱞᱮ ᱯᱟᱨᱥᱚᱱᱟᱞ ᱡᱤᱱᱤᱥ ᱵᱟᱹᱧ ᱩᱫᱩᱜᱟ᱾ ᱟᱫᱚ ᱮᱢᱚᱱ ᱦᱩᱭᱱᱟ, ᱮᱱᱦᱚᱸ ᱦᱚᱲ ᱠᱚ ᱥᱚ ᱧᱟᱢ ᱠᱮᱫ ᱜᱮᱭᱟ, ᱱᱩᱠᱩ ᱠᱚ ᱦᱮᱡ ᱠᱟᱱᱟ ᱚᱵᱤᱱᱟᱥ ᱛᱟᱠᱚ᱾ ᱛᱚ ᱚᱵᱤᱱᱟᱥ ᱦᱟᱱᱛᱮ ᱨᱮ ᱤᱧ ᱵᱟᱵᱟ ᱤᱱᱴᱟᱨᱵᱷᱤᱭᱩ ᱦᱟᱛᱟᱣ᱾ ᱛᱚ ᱴᱷᱤᱠ ᱜᱮᱭᱟ, ᱱᱚᱜᱼᱚ ᱱᱟ ᱠᱟᱱ ᱜᱮᱭᱟ ᱵᱚᱭᱦᱟ ᱥᱟᱹᱜᱟᱹᱭ, ᱯᱚᱨᱤᱵᱟᱨ, ᱜᱚᱜᱚ ᱵᱟᱵᱟ ᱡᱚᱛᱚ ᱢᱤᱫ ᱴᱷᱮᱡ ᱵᱚᱱ ᱛᱟᱦᱮᱱᱟ᱾ ᱛᱚ ᱟᱭᱢᱟ ᱦᱚᱲ ᱠᱚ ᱢᱮᱱᱟ ᱡᱮ ᱯᱷᱮᱢᱮᱞᱤ ᱠᱚ ᱟᱯᱮ ᱠᱚ ᱟᱯᱮ, ᱟᱫᱚ ᱠᱟᱨᱚᱱ ᱦᱩᱭᱩᱜ ᱠᱟᱱᱟ ᱥᱚᱢᱚᱭ᱾ ᱟᱞᱮ ᱠᱚᱦᱚᱸ ᱜᱟᱨᱡᱮᱱ ᱠᱚ ᱟᱞᱮ ᱠᱚᱨᱮᱱ ᱩᱫᱩᱜ ᱥᱟᱱᱟ ᱞᱮᱜᱮᱭᱟ, ᱟᱞᱮ ᱠᱚᱣᱟᱜ ᱦᱚᱸ ᱯᱟᱨᱥᱚᱱᱟᱞ ᱢᱤᱫᱴᱮᱱ ᱥᱚᱢᱚᱭ ᱢᱮᱱᱟᱜᱼᱟ ᱛᱚ, ᱚᱱᱟ ᱠᱚ ᱚᱱᱟᱛᱮ ᱡᱚᱛᱚ ᱯᱷᱮᱢᱮᱞᱤ ᱟᱞᱮ ᱦᱚᱸ ᱱᱚᱝᱠᱟ ᱟᱯᱮ ᱠᱚ ᱢᱮᱱᱫᱟ ᱥᱮ ᱟᱞᱮ ᱫᱚ ᱚᱯᱷᱤᱥᱟᱨ ᱞᱮᱠᱟ ᱥᱮ ᱪᱮᱫ ᱪᱚᱝ, ᱚᱱᱠᱟ ᱫᱚ ᱵᱟᱝ᱾ ᱟᱞᱮ ᱦᱚᱸ ᱱᱮᱪᱟᱨᱟᱞ ᱦᱚᱲ ᱞᱮᱠᱟ ᱜᱮᱞᱮ ᱜᱟᱞᱢᱟᱨᱟᱜᱼᱟ ᱡᱚᱛᱚ ᱦᱚᱲ, ᱜᱚᱜᱚ ᱵᱟᱵᱟ ᱟᱞᱮ ᱡᱚᱛᱚ ᱥᱟᱱᱛᱟᱞ ᱠᱚᱢᱤᱩᱱᱤᱴᱤ ᱨᱮᱱ ᱦᱚᱲ ᱠᱟᱱ ᱜᱮᱭᱟᱞᱮ᱾ ᱛᱚ ᱴᱷᱤᱠ ᱜᱮᱭᱟ, ᱱᱤᱛᱚᱜ ᱫᱚ ᱟᱞᱮᱭᱟᱜ ᱯᱟᱨᱥᱚᱱᱟᱞ ᱜᱟᱞᱢᱟᱨᱟᱣ ᱢᱮᱱᱟᱜᱼᱟ, ᱤᱱᱟᱹᱜ ᱠᱤᱪᱷᱩ ᱫᱚ ᱵᱟᱹᱧ ᱩᱫᱩᱜ ᱯᱮᱭᱟ, ᱵᱟᱠᱷᱟᱡ ᱯᱮ ᱢᱮᱱᱟ ᱟᱯᱮ ᱴᱷᱮᱡ ᱦᱮᱡ ᱞᱮᱱᱟ, ᱟᱢ ᱪᱮᱫ ᱦᱚᱸ ᱵᱟᱢ ᱞᱟᱹᱭ ᱞᱮᱫᱟ, ᱠᱷᱟᱹᱞᱤ ᱚᱠᱟ ᱥᱮᱱᱴᱟᱨ ᱟᱨ ᱚᱠᱟ ᱠᱚᱨᱮ ᱪᱚᱝ ᱵᱟᱨᱮ ᱵᱟᱨᱮ ᱡᱤᱱᱤᱥ ᱮᱢ ᱩᱫᱩᱜ ᱮᱫᱟ᱾ ᱛᱚ ᱴᱷᱤᱠ ᱜᱮᱭᱟ, ᱤᱱᱠᱟ ᱜᱮ ᱧᱮᱞ ᱦᱟᱛᱟᱲ ᱯᱮ᱾ ᱱᱤᱛᱚᱜ ᱟᱞᱮ ᱴᱷᱮᱡ ᱦᱮᱡ ᱮᱱᱟ, ᱫᱟᱠᱟ ᱞᱮ ᱡᱚᱢ ᱵᱟᱲᱟ ᱠᱮᱫᱟ᱾ ᱱᱤᱛᱚᱜ ᱤᱧᱟᱹᱜ ᱨᱩᱢ ᱨᱮᱦᱚᱸ ᱦᱮᱡ ᱮᱱᱟ, ᱞᱟᱦᱟ ᱨᱮᱦᱚᱸ ᱦᱮᱡ ᱠᱟᱱᱟ᱾ ᱛᱚ ᱱᱤᱛᱚᱜ ᱫᱚ ᱞᱟᱭᱤᱵᱷ ᱮ ᱧᱮᱞᱮᱫ ᱛᱟᱹᱞᱤᱧᱟ ᱛᱷᱚᱲᱟ ᱜᱟᱱ, ᱪᱮᱫ ᱞᱮᱠᱟ ᱞᱤᱧ ᱥᱮᱨᱮᱧ ᱠᱟᱜᱼᱟ, ᱵᱟᱹᱞᱤᱧ ᱥᱮᱨᱮᱧ ᱠᱟᱜᱼᱟ᱾ ᱛᱚ ᱚᱲᱟᱜ ᱱᱤᱛᱚᱜ ᱤᱧ ᱫᱚᱦᱚ ᱦᱚᱴᱚ ᱠᱟᱜᱼᱟ, ᱥᱴᱩᱰᱤᱭᱳ ᱨᱮᱞᱮ ᱠᱟᱹᱢᱤᱭᱟ, ᱛᱷᱚᱲᱟ ᱜᱟᱱ ᱢᱤᱠᱥᱤᱝ ᱦᱩᱭᱩᱜᱼᱟ ᱟᱨᱠᱤ, ᱥᱮᱨᱮᱧ ᱟᱞᱮ᱾ ᱛᱚ ᱴᱷᱤᱠ ᱜᱮᱭᱟ, ᱪᱚᱞᱚ ᱢᱚᱰᱷᱟ ᱞᱮᱱ ᱜᱮᱞᱮ᱾ ᱪᱚᱞᱚ ᱨᱟᱡᱤᱵ, ᱪᱚᱞᱚ᱾ ᱦᱩᱭᱱᱟ? ᱠᱷᱚᱡ ᱱᱤᱛᱚᱜ ᱞᱮ ᱢᱚᱰᱷᱟᱜ ᱠᱟᱱᱟ᱾ ᱱᱚᱰᱮᱱᱟᱜ ᱵᱷᱤᱰᱤᱭᱳ ᱫᱚ ᱟᱨ ᱪᱮᱫ ᱤᱧ ᱩᱫᱩᱜ ᱯᱮᱭᱟ, ᱱᱚᱰᱮ ᱫᱚ 12ᱴᱟ ᱧᱤᱫᱟᱹ ᱟᱨᱦᱚᱸ ᱱᱤᱛᱚᱜ ᱥᱴᱩᱰᱤᱭᱳ ᱨᱮᱞᱮ ᱠᱟᱹᱢᱤᱭᱟ ᱧᱤᱫᱟᱹ᱾ ᱟᱞᱮ ᱫᱚ ᱨᱟᱰᱟᱢ ᱯᱮᱲᱟ᱾ ᱛᱚᱵᱮ ᱢᱟᱭᱟ ᱨᱟᱡᱤᱵ, ᱟᱞᱮ ᱚᱲᱟᱜ ᱵᱟᱭ ᱵᱟᱭ᱾ ᱵᱟᱭ ᱵᱟᱭ, ᱜᱩᱰ ᱱᱟᱭᱤᱴ, ᱧᱤᱫᱟᱹ ᱡᱚᱦᱟᱨ᱾ ᱧᱤᱫᱟᱹ ᱡᱚᱦᱟᱨ᱾ ᱪᱚᱞᱚ᱾ ᱦᱮᱸ, ᱟᱢ ᱥᱮ ᱟᱹᱰᱤ ᱚᱵᱤᱱᱟᱥ ᱞᱟᱦᱟ ᱥᱮᱫ ᱰᱟᱭᱵᱟᱨ, ᱰᱟᱭᱵᱟᱨ ᱠᱟᱱᱟᱭ, ᱰᱟᱭᱵᱟᱨ᱾ ᱢᱟ ᱛᱚᱵᱮ᱾ ᱜᱟᱛᱮ ᱠᱚ ᱪᱟᱞᱟᱣ ᱠᱟᱛᱮ ᱥᱮᱨᱮᱧ ᱞᱮ ᱨᱮᱠᱚᱨᱰ ᱠᱮᱫᱟ, ᱟᱨ ᱟᱭᱢᱟ ᱠᱤᱪᱷᱩ ᱦᱩᱭᱱᱟ, ᱛᱚ ᱚᱱᱟ ᱠᱚ ᱵᱞᱚᱜ ᱯᱚᱨᱮ ᱛᱮ ᱦᱤᱡᱩᱜᱼᱟ᱾ ᱟᱨ ᱥᱮᱨᱮᱧ ᱥᱩᱴᱤᱝ ᱵᱟᱲᱟ ᱠᱟᱛᱮ ᱱᱤᱛᱚᱜ ᱦᱮᱡ ᱱᱟᱞᱮ ᱱᱚᱰᱮ ᱴᱨᱮᱱᱤᱝ ᱥᱮᱱᱴᱟᱨ ᱦᱚᱸ ᱟᱹᱜᱩ ᱞᱮ ᱠᱟᱱᱟ, ᱧᱮᱞ ᱥᱚᱢᱚᱭ ᱟᱹᱰᱤ ᱠᱩᱥᱤ ᱜᱮ ᱟᱹᱭᱠᱟᱹᱣ ᱠᱮᱫᱟ᱾ ᱯᱷᱤᱨ ᱥᱮ ᱢᱮᱱᱫᱟ ᱟᱞᱮ ᱥᱮᱫ ᱜᱤᱫᱽᱨᱟᱹ ᱚᱠᱚᱭ ᱠᱚ ᱢᱮᱱᱟᱜ ᱠᱚᱣᱟ ᱵᱮᱠᱟᱨ ᱚᱠᱛᱚ, ᱠᱩᱞᱤᱧ ᱠᱩᱞ ᱠᱚᱣᱟ ᱤᱱᱠᱟᱢ ᱫᱚ᱾ ᱟᱨ ᱛᱮᱦᱮᱧᱟᱜ ᱵᱞᱚᱜ ᱫᱚ ᱱᱤᱝᱠᱟ ᱜᱮ᱾ ᱟᱨᱦᱚᱸ ᱚᱠᱚᱭ ᱠᱚ ᱜᱟᱛᱮ ᱠᱚᱲᱟ ᱠᱚ ᱧᱮᱞ ᱥᱟᱱᱟᱭᱮᱫ ᱠᱚᱣᱟ, ᱢᱮᱱᱟᱜ ᱠᱚᱣᱟ ᱡᱚᱛᱚ ᱦᱚᱲ ᱜᱟᱛᱮ ᱠᱚᱲᱟ, ᱫᱚ ᱥᱚᱢᱚᱭ ᱵᱟᱹᱧ ᱮᱢ ᱫᱟᱲᱮᱭᱟᱠᱚ ᱠᱟᱱᱟ᱾ ᱚᱠᱚᱭ ᱫᱚ ᱥᱮᱨᱮᱧ ᱯᱨᱚᱯᱷᱮᱥᱚᱱ ᱠᱟᱱᱟ, ᱚᱠᱚᱭ ᱚᱠᱟ ᱞᱮᱠᱟ ᱠᱚ ᱠᱟᱹᱢᱤᱭᱮᱫᱟ᱾ ᱛᱚ ᱴᱷᱤᱠ ᱜᱮᱭᱟ, ᱢᱟ ᱛᱚᱵᱮ ᱱᱤᱭᱟᱹ ᱵᱷᱤᱰᱤᱭᱳ ᱫᱚ ᱱᱤᱝᱠᱟ ᱜᱮ, ᱟᱨᱦᱚᱸ ᱮᱴᱟᱜ ᱴᱚᱯᱤᱠ ᱨᱮ ᱮᱴᱟᱜ ᱵᱷᱤᱰᱤᱭᱳ ᱵᱚᱱ ᱧᱟᱯᱟᱢᱟ, ᱴᱷᱤᱠ ᱜᱮᱭᱟ᱾